ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛᱚᱜ ᱫᱚ ᱟᱸᱡᱚᱢ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱞᱩᱦᱨᱤ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱤᱛᱤ ᱢᱩᱨᱢᱩ ᱟᱨ ᱥᱟᱶᱛᱮᱱ ᱠᱚᱣᱟᱜ ᱞᱩᱦᱨᱤ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚᱭ ᱛᱟᱦᱮᱸ ᱠᱟᱱᱟ ᱤᱛᱤ ᱢᱩᱨᱢᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ 2001 ᱥᱟᱞ ᱨᱮᱭᱟᱜ 13 ᱰᱤᱥᱮᱢᱵᱚᱨ ᱦᱤᱞᱳᱜ ᱱᱟᱣᱟ ᱫᱤᱞᱞᱤ ᱨᱮᱭᱟᱜ ᱥᱚᱝᱥᱚᱫ ᱢᱮᱱᱮᱫ ᱯᱟᱨᱞᱟᱢᱮᱱᱴ ᱵᱷᱚᱵᱚᱱ ᱨᱮ ᱞᱚᱞᱚ ᱦᱟᱛᱟᱝᱤᱭᱟᱹ ᱠᱚᱣᱟᱜ ᱡᱟᱨᱯᱟ ᱛᱮ ᱡᱤᱣᱤ ᱱᱟᱥᱟᱣ ᱟᱠᱟᱱ ᱛᱟᱠᱚ ᱫᱳᱜ ᱫᱟᱨᱟᱢ ᱯᱷᱟᱹᱫ ᱥᱟᱶᱛᱮ ᱫᱤᱥᱩᱣᱟᱹ ᱠᱚ ᱛᱮᱦᱮᱧ ᱜᱚᱴᱟ ᱫᱤᱥᱚᱢ ᱨᱮᱱ ᱢᱟᱹᱱᱢᱤ ᱢᱟᱹᱱ ᱢᱟᱱᱚᱛ ᱠᱚ ᱪᱟᱞ ᱟᱠᱚ ᱠᱟᱱᱟ᱾ ᱥᱟᱢᱟᱡᱤᱭᱟᱹ ᱛᱟᱞᱢᱟ ᱨᱮ ᱢᱤᱫ ᱵᱟᱨᱛᱮ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱞᱚᱞᱚ ᱦᱟᱛᱟᱝᱤᱭᱟᱹ ᱠᱚᱣᱟᱜ ᱡᱟᱨᱯᱟ ᱛᱮ ᱮᱱ ᱦᱤᱞᱳᱜ 24 ᱥᱮᱨᱢᱟ ᱢᱟᱲᱟᱝ ᱜᱩᱨ ᱟᱠᱟᱱ ᱠᱚ ᱫᱤᱥᱟᱹᱛᱮ ᱜᱩᱱ ᱢᱟᱱᱟᱣ ᱥᱚᱫᱚᱨ ᱛᱩᱞᱩᱡ ᱩᱱᱠᱩᱣᱟᱜ ᱵᱷᱟᱨᱚᱛ ᱫᱤᱥᱚᱢ ᱞᱟᱹᱜᱤᱫ ᱡᱤᱣᱤ ᱟᱞᱟᱭ ᱫᱚ ᱜᱚᱴᱟ ᱫᱤᱥᱚᱢ ᱡᱟᱣᱜᱮ ᱩᱭᱦᱟᱹᱨ ᱫᱚᱦᱚ ᱠᱟᱜᱼᱟ ᱟᱨ ᱥᱚᱱᱛᱨᱟᱥᱵᱟᱫ ᱵᱤᱨᱩᱫᱽ ᱵᱷᱟᱨᱚᱛ ᱫᱚ ᱠᱚᱰᱨᱟ ᱛᱤ ᱛᱮ ᱢᱩᱠᱟᱹᱵᱤᱞᱟᱭᱟ ᱢᱮᱱᱛᱮ ᱦᱚᱸ ᱢᱟᱱᱚᱛᱤᱭᱟᱹ ᱢᱩᱨᱢᱩ ᱫᱚ ᱨᱤᱦᱤᱴ ᱠᱟᱛᱮ ᱢᱮᱱ ᱟᱠᱟᱫᱟ᱾ ᱥᱚᱦᱮᱫ ᱫᱤᱥᱚᱢ ᱜᱚᱢᱠᱮ ᱟᱨ ᱯᱚᱱᱚᱛ ᱢᱟᱰᱮ ᱨᱤᱱᱤᱡ ᱪᱟᱭᱨᱮᱛ ᱢᱟᱱᱚᱛᱟᱱ ᱥᱤ ᱯᱤ ᱨᱟᱫᱷᱟᱠᱨᱤᱥᱱᱟᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱢᱚᱱᱛᱨᱤ ᱯᱤᱡᱩᱥ ᱜᱳᱭᱮᱞ, ᱡᱤᱛᱮᱱᱫᱨᱚ ᱥᱤᱝ, ᱠᱤᱨᱮᱱ ᱨᱤᱡᱤᱡᱩ, ᱚᱨᱡᱩᱱ ᱨᱟᱢ ᱢᱮᱜᱷᱣᱟᱞ ᱵᱮᱜᱚᱨ ᱵᱤᱨᱳᱫᱷᱤ ᱫᱚᱞ ᱞᱤᱰᱟᱨ ᱨᱟᱦᱩᱞ ᱜᱟᱱᱫᱷᱤ, ᱯᱩᱨᱩᱫᱷᱩᱞ ᱠᱚᱝᱜᱨᱮᱥ ᱞᱤᱰᱟᱨ ᱥᱳᱱᱤᱭᱟ ᱜᱟᱱᱫᱷᱤ ᱥᱟᱶᱛᱮ ᱮᱢᱟᱱ ᱮᱢᱯᱤ ᱠᱚᱦᱚᱸ ᱥᱚᱝᱥᱚᱫ ᱢᱮᱱᱮᱫ ᱯᱟᱨᱞᱟᱢᱮᱱᱴ ᱵᱷᱚᱵᱚᱱ ᱨᱮ ᱦᱩᱭ ᱞᱮᱱ ᱥᱚᱱᱛᱨᱟᱥᱵᱟᱫᱤ ᱡᱟᱨᱯᱟ ᱛᱮ ᱡᱤᱣᱤ ᱠᱚ ᱟᱞᱟᱭ ᱟᱠᱟᱫ ᱠᱚ ᱩᱭᱦᱟᱹᱨ ᱫᱤᱥᱟᱹ ᱚᱸᱰᱮ ᱵᱟᱦᱟ ᱢᱟᱞᱟ ᱟᱨᱟᱣ ᱠᱟᱛᱮ ᱟᱠᱚᱣᱟᱜ ᱜᱚᱰ ᱡᱚᱦᱟᱨ ᱠᱚ ᱥᱚᱫᱚᱨ ᱟᱠᱟᱫᱟ᱾ ᱠᱮᱱᱫᱨᱤᱭᱚ ᱥᱚᱨᱟᱥᱴᱨᱚ ᱰᱤᱯᱟᱨᱴ ᱢᱚᱱᱛᱨᱤ ᱢᱟᱱᱚᱛᱟᱱ ᱚᱢᱤᱛ ᱥᱟᱦ, ᱫᱳᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱵᱤᱫᱮᱥ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱟᱨ ᱠᱮᱱᱫᱨᱤᱭᱚ ᱛᱚᱛᱛᱷᱚ ᱥᱟᱨᱵᱷᱟᱨ ᱰᱤᱯᱟᱨᱴ ᱨᱤᱱᱤᱡ ᱥᱚᱦᱮᱫ ᱢᱚᱱᱛᱨᱤ ᱰᱚᱠᱴᱚᱨ ᱮᱞ ᱢᱩᱨᱩᱜᱟᱱ ᱛᱮᱠᱚ ᱦᱚᱸ 2001 ᱥᱟᱞ ᱨᱮᱭᱟᱜ 13 ᱰᱤᱥᱮᱢᱵᱚᱨ ᱢᱮᱱᱮᱫ ᱛᱮᱦᱮᱧᱟᱜ ᱢᱟᱦᱟ ᱨᱮ ᱜᱷᱚᱴᱟᱣ ᱞᱮᱱ ᱯᱟᱨᱞᱟᱢᱮᱱᱴ ᱵᱷᱚᱵᱚᱱ ᱨᱮ ᱞᱚᱞᱚ ᱦᱟᱛᱟᱝᱤᱭᱟᱹ ᱠᱚᱣᱟᱜ ᱡᱟᱨᱯᱟ ᱜᱷᱚᱴᱚᱱ ᱨᱮ ᱜᱩᱨ ᱟᱠᱟᱱ ᱠᱚ ᱫᱤᱥᱟᱹᱛᱮ ᱩᱱᱠᱩᱣᱟᱜ ᱵᱤᱨ ᱵᱟᱱᱴᱟ ᱠᱟᱛᱷᱟ ᱧᱩᱢ ᱛᱩᱞᱩᱡ ᱩᱱᱠᱩ ᱫᱤᱥᱟᱹ ᱟᱠᱚᱣᱟᱜ ᱜᱩᱱ ᱢᱟᱱᱟᱣ ᱠᱚ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 15 ᱰᱤᱥᱮᱢᱵᱚᱨ ᱢᱮᱱᱮ ᱢᱮᱭᱟᱝ ᱠᱷᱚᱱ ᱡᱚᱨᱰᱚᱱ, ᱤᱛᱷᱤᱭᱳᱯᱤᱭᱟ ᱟᱨ ᱳᱢᱟᱱ ᱫᱤᱥᱚᱢ ᱥᱟᱸᱜᱷᱟᱨ ᱛᱮ ᱢᱚᱦᱰᱟᱜᱼᱟ᱾ ᱵᱤᱫᱮᱥ ᱥᱚᱪᱤᱵᱽ ᱢᱟᱱᱚᱛᱟᱱ ᱰᱚᱠᱴᱚᱨ ᱱᱤᱱᱟ ᱢᱟᱞᱦᱳᱛᱨᱚ ᱦᱚᱞᱟ ᱱᱟᱣᱟ ᱫᱤᱞᱞᱤ ᱨᱮ ᱱᱚᱣᱟ ᱥᱚᱫᱚᱨ ᱠᱟᱛᱮ ᱠᱷᱚᱵᱚᱨᱤᱭᱟᱹ ᱠᱚ ᱴᱷᱮᱱᱮ ᱢᱮᱱ ᱟᱠᱟᱫᱟ ᱡᱮ ᱢᱟᱨᱟᱝ ᱢᱚᱱᱛᱨᱤ ᱫᱚ ᱡᱚᱨᱰᱚᱱ ᱫᱤᱥᱚᱢ ᱨᱤᱱᱤᱡ ᱨᱟᱡᱟ ᱫᱚᱥᱟᱨ ᱟᱵᱫᱟᱞᱞᱟᱦ ᱵᱤᱱ ᱟᱞ ᱦᱩᱥᱮᱱᱟᱜ ᱱᱮᱣᱛᱟ ᱞᱮᱠᱟᱛᱮ 15 ᱟᱨ 16 ᱰᱤᱥᱮᱢᱵᱚᱨ ᱦᱤᱞᱳᱜ ᱡᱚᱨᱰᱚᱱ ᱫᱤᱥᱚᱢᱮ ᱥᱟᱸᱜᱷᱟᱨᱟ᱾ ᱵᱷᱟᱨᱚᱛ ᱡᱚᱨᱰᱚᱱ ᱫᱤᱥᱚᱢ ᱛᱟᱞᱟ ᱨᱮᱭᱟᱜ 75 ᱥᱮᱨᱢᱟ ᱯᱩᱨᱟᱹᱣ ᱜᱟᱛᱮᱭᱟᱱᱟᱜ ᱥᱟᱹᱜᱟᱹᱭ ᱨᱮ ᱢᱟᱱᱚᱛᱟᱱ ᱱᱚᱨᱮᱱᱫᱨᱚ ᱢᱳᱫᱤᱭᱟᱜ ᱱᱚᱣᱟ ᱜᱮ ᱯᱳᱭᱞᱳ ᱡᱚᱨᱰᱚᱱ ᱫᱤᱥᱚᱢ ᱥᱟᱸᱜᱷᱟᱨ ᱫᱚ᱾ ᱫᱚᱥᱟᱨ ᱠᱷᱮᱯ ᱨᱮ ᱢᱟᱱᱚᱛᱟᱱ ᱢᱟᱨᱟᱝ ᱢᱚᱱᱛᱨᱤ ᱫᱚ 16 ᱟᱨ 17 ᱰᱤᱥᱮᱢᱵᱚᱨ ᱦᱤᱞᱳᱜ ᱤᱛᱷᱤᱭᱳᱯᱤᱭᱟ ᱛᱮ ᱢᱚᱦᱰᱟᱜᱼᱟ ᱟᱨ ᱚᱱᱟ ᱫᱤᱥᱚᱢ ᱨᱤᱱᱤᱡ ᱢᱟᱨᱟᱝ ᱢᱚᱱᱛᱨᱤ ᱰᱚᱠᱴᱚᱨ ᱟᱵᱤ ᱟᱦᱢᱮᱫ ᱟᱞᱤ ᱥᱟᱞᱟᱜ ᱮ ᱫᱩᱲᱩᱵ ᱧᱟᱯᱟᱢᱟ᱾ ᱛᱮᱥᱟᱨ ᱠᱷᱮᱯ ᱨᱮ ᱢᱟᱱᱚᱛᱟᱱ ᱢᱳᱫᱤ ᱫᱚ ᱳᱢᱟᱱ ᱫᱤᱥᱚᱢ ᱮ ᱥᱟᱸᱜᱷᱟᱨᱟ᱾ ᱟᱭᱢᱟ ᱜᱚᱴᱟᱝ ᱥᱚᱨᱠᱟᱨᱤ ᱯᱟᱱᱛᱷᱟ ᱠᱚ ᱨᱮᱭᱟᱜ ᱩᱰᱷᱟᱹᱣ ᱥᱟᱹᱜᱩᱱ ᱫᱤᱥᱟᱹᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 20 ᱰᱤᱥᱮᱢᱵᱚᱨ ᱢᱟᱹᱦᱤᱛ ᱯᱚᱪᱷᱤᱢ ᱵᱟᱝᱞᱟ ᱯᱚᱱᱚᱛ ᱛᱮ ᱦᱤᱡᱩᱜᱼᱟ᱾ ᱢᱟᱱᱚᱛᱟᱱ ᱢᱳᱫᱤ ᱫᱚ ᱱᱚᱫᱤᱭᱟ ᱨᱮ ᱥᱚᱨᱠᱟᱨᱤ ᱯᱟᱱᱛᱷᱟ ᱠᱚ ᱨᱮᱭᱟᱜ ᱩᱰᱷᱟᱹᱣ ᱵᱮᱜᱚᱨ ᱛᱟᱦᱮᱨᱯᱩᱨ ᱨᱮ ᱥᱟᱯᱲᱟᱣ ᱢᱤᱫ ᱡᱚᱢᱮᱞᱟᱭ ᱨᱮᱦᱚᱸ ᱞᱮᱠᱪᱟᱨ ᱮ ᱮᱢᱟ ᱢᱮᱱᱛᱮ ᱵᱟᱰᱟᱭ ᱟᱠᱟᱱᱟ᱾ ᱫᱟᱨᱟᱠᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱫᱤᱥᱟᱹ ᱠᱟᱛᱮ ᱢᱟᱨᱟᱝ ᱢᱚᱱᱛᱨᱤᱭᱟᱜ ᱯᱚᱪᱷᱤᱢ ᱵᱟᱝᱞᱟ ᱯᱚᱱᱚᱛ ᱨᱮ ᱦᱟᱯᱮᱱ ᱟᱭᱢᱟ ᱜᱚᱴᱟᱝ ᱡᱚᱢᱮᱞᱟᱭ ᱨᱮ ᱥᱮᱴᱮᱨ ᱛᱟᱦᱮᱸᱱ ᱨᱮᱭᱟᱜ ᱠᱟᱹᱢᱤᱦᱚᱨᱟ ᱦᱚᱸ ᱥᱟᱯᱲᱟᱣᱚᱜ ᱠᱟᱱᱟ ᱢᱮᱱᱛᱮ ᱯᱚᱱᱚᱛ ᱵᱤᱡᱮᱯᱤ ᱯᱟᱦᱴᱟ ᱠᱷᱚᱱ ᱵᱟᱰᱟᱭ ᱟᱠᱟᱱᱟ᱾ ᱵᱷᱳᱴᱟᱨ ᱞᱤᱥᱴ ᱨᱮᱭᱟᱜ ᱧᱩᱢᱟᱱᱟᱜ ᱥᱚᱦᱟᱲ ᱥᱩᱫᱷᱨᱟᱹᱣᱱᱤ ᱠᱟᱹᱢᱤᱦᱚᱨᱟ ᱢᱮᱱᱮ ᱮᱥᱟᱭᱟᱨ ᱨᱮᱭᱟᱜ ᱮᱱᱤᱭᱩᱢᱟᱨᱮᱥᱚᱱ ᱠᱷᱮᱯ ᱢᱩᱪᱟᱹᱫ ᱨᱮ 58 ᱞᱟᱠᱷ ᱠᱷᱚᱱ ᱡᱟᱹᱥᱛᱤ ᱯᱷᱚᱨᱢ ᱫᱚ ᱯᱚᱪᱷᱤᱢ ᱵᱟᱝᱞᱟ ᱯᱚᱱᱚᱛ ᱨᱮ ᱵᱟᱝ ᱫᱟᱹᱠᱷᱤᱞ ᱨᱩᱣᱟᱹᱲ ᱥᱮ ᱟᱱᱠᱟᱞᱮᱠᱴᱮᱵᱚᱞ ᱞᱮᱠᱟᱛᱮ ᱪᱤᱱᱦᱟᱹ ᱧᱟᱢ ᱟᱠᱟᱱᱟ᱾ ᱦᱚᱞᱟ ᱛᱤᱠᱤᱱ 12 ᱴᱟᱲᱟᱝ ᱦᱟᱹᱵᱤᱡ ᱛᱮ ᱯᱚᱱᱚᱛ ᱡᱟᱠᱟᱛ ᱨᱮ 58,17,851 ᱜᱚᱴᱟᱝ ᱮᱱᱤᱭᱩᱢᱟᱨᱮᱥᱚᱱ ᱯᱷᱚᱨᱢ ᱫᱚ ᱵᱟᱝ ᱫᱟᱹᱠᱷᱤᱞ ᱨᱩᱣᱟᱹᱲ ᱟᱱᱟᱜ ᱞᱮᱠᱟᱛᱮ ᱯᱚᱱᱚᱛ ᱵᱟᱪᱷᱚᱱ ᱠᱚᱢᱤᱥᱚᱱ ᱦᱚᱛᱮᱛᱮ ᱪᱤᱱᱦᱟᱹᱣ ᱟᱠᱟᱫᱟ᱾ ᱵᱟᱪᱷᱚᱱ ᱠᱚᱢᱤᱥᱚᱱᱟᱜ ᱦᱩᱠᱩᱢ ᱞᱮᱠᱟᱛᱮ ᱮᱱᱤᱭᱩᱢᱟᱨᱮᱥᱚᱱ ᱯᱷᱚᱨᱢ ᱥᱮ ᱟᱨᱚᱡᱽ ᱥᱟᱠᱟᱢ ᱵᱟᱝ ᱠᱚ ᱫᱟᱹᱠᱷᱤᱞ ᱨᱩᱣᱟᱹᱲ ᱟᱠᱟᱫ ᱱᱩᱠᱩ ᱵᱷᱳᱴᱟᱨ ᱠᱚᱣᱟᱜ ᱧᱩᱛᱩᱢ ᱫᱚ ᱯᱳᱭᱞᱳ ᱛᱟᱹᱨᱤ ᱨᱮ ᱩᱪᱷᱟᱹᱱᱚᱜ ᱠᱷᱚᱥᱲᱟ ᱵᱷᱳᱴᱟᱨ ᱞᱤᱥᱴ ᱠᱷᱚᱱ ᱧᱩᱛᱩᱢ ᱫᱚ ᱜᱮᱫᱚᱜ ᱛᱟᱠᱚᱣᱟ ᱥᱮ ᱞᱤᱥᱴ ᱨᱮ ᱵᱟᱝ ᱩᱪᱷᱟᱹᱱ ᱥᱚᱫᱚᱨᱚᱜᱼᱟ᱾ ᱵᱟᱪᱷᱚᱱ ᱠᱚᱢᱤᱥᱚᱱ ᱦᱚᱛᱮᱛᱮ ᱱᱚᱣᱟ ᱦᱚᱸ ᱩᱪᱷᱟᱹᱱ ᱟᱠᱟᱱᱟ ᱡᱮ ᱵᱷᱳᱴᱟᱨ ᱞᱤᱥᱴ ᱨᱮᱭᱟᱜ ᱥᱚᱦᱟᱲ ᱥᱩᱫᱷᱨᱟᱹᱣᱱᱤ ᱠᱟᱹᱢᱤᱦᱚᱨᱟ ᱢᱮᱱᱮ ᱮᱥᱟᱭᱟᱨ ᱛᱟᱞᱟᱛᱮ ᱱᱤᱛ ᱦᱟᱹᱵᱤᱡ 902.41 ᱥᱟᱭᱠᱟᱲᱟᱨ ᱵᱷᱳᱴᱟᱨ ᱠᱚᱣᱟᱜ ᱮᱱᱤᱭᱩᱢᱟᱨᱮᱥᱚᱱ ᱟᱨᱚᱡᱽ ᱥᱟᱠᱟᱢ ᱫᱚ ᱰᱤᱡᱤᱴᱟᱭᱤᱡᱽ ᱢᱮᱱᱮ ᱠᱚᱢᱯᱤᱭᱩᱴᱟᱨ ᱨᱮ ᱨᱟᱠᱟᱵ ᱥᱟᱹᱛ ᱟᱠᱟᱱᱟ᱾ ᱟᱨ ᱱᱚᱣᱟ ᱠᱟᱹᱢᱤ ᱨᱮ ᱯᱚᱱᱚᱛ ᱨᱮᱭᱟᱜ ᱡᱷᱚᱛᱚᱢ ᱡᱮᱞᱟ ᱠᱚᱜᱮ ᱟᱹᱰᱤ ᱱᱟᱯᱟᱭ ᱠᱚ ᱠᱟᱹᱢᱤ ᱟᱠᱟᱫᱟ ᱢᱮᱱᱛᱮ ᱦᱚᱸ ᱵᱟᱪᱷᱚᱱ ᱠᱚᱢᱤᱥᱚᱱ ᱮ ᱥᱚᱫᱚᱨ ᱟᱠᱟᱫᱟ᱾ ᱯᱚᱱᱚᱛ ᱨᱮᱭᱟᱜ ᱥᱟᱦᱟᱨ ᱵᱟᱡᱟᱨ ᱠᱚᱨᱮᱱᱟᱜ ᱠᱟᱹᱣᱰᱤ ᱥᱮᱫ ᱛᱮ ᱛᱟᱭᱚᱢ ᱟᱠᱟᱱ ᱢᱟᱹᱱᱢᱤ ᱠᱚ ᱯᱟᱠᱟ ᱚᱲᱟᱜ ᱛᱮᱭᱟᱨ ᱟᱠᱚ ᱫᱤᱥᱟᱹᱛᱮ ᱯᱚᱱᱚᱛ ᱥᱚᱨᱠᱟᱨ ᱫᱚ ᱩᱫᱽᱡᱳᱜᱽ ᱮ ᱦᱟᱛᱟᱣᱮᱫ ᱠᱟᱱᱟ᱾ ᱟᱛᱳ ᱴᱚᱞᱟ ᱨᱮᱱ ᱢᱟᱹᱱᱢᱤ ᱠᱚ ᱥᱟᱶ ᱥᱟᱶ ᱯᱚᱱᱚᱛ ᱨᱮᱭᱟᱜ ᱱᱟᱜᱟᱨ ᱢᱟᱰᱮᱨ ᱠᱚᱨᱮ ᱨᱮᱸᱜᱮᱡ ᱚᱨᱮᱡ ᱠᱚ ᱞᱟᱹᱜᱤᱫ 1.5 ᱞᱟᱠᱷ ᱞᱮᱠᱟ ᱱᱚᱣᱟ ᱯᱟᱠᱟ ᱚᱲᱟᱜ ᱠᱚᱫᱚ ᱛᱮᱭᱟᱨᱚᱜᱼᱟ᱾ ᱯᱚᱱᱚᱛ ᱱᱟᱜᱟᱨ ᱢᱟᱰᱮᱨ ᱟᱨ ᱱᱟᱜᱽᱨᱟᱦᱟ ᱩᱛᱱᱟᱹᱣ ᱰᱤᱯᱟᱹᱴᱟᱜ ᱟᱣᱛᱟ ᱨᱮ ᱦᱮᱱᱟᱜ ᱥᱴᱮᱴ ᱟᱨᱵᱟᱱ ᱰᱮᱵᱷᱞᱚᱯᱢᱮᱱᱴ ᱮᱡᱮᱱᱥᱤ ᱢᱮᱱᱮ ᱥᱩᱰᱟ ᱱᱚᱣᱟ ᱠᱟᱹᱢᱤᱦᱚᱨᱟ ᱫᱚᱭ ᱥᱟᱯᱲᱟᱣᱟ᱾ ᱱᱤᱛ ᱦᱟᱹᱵᱤᱡ ᱛᱮ ᱟᱵᱟᱥ ᱡᱳᱡᱚᱱᱟ ᱟᱣᱛᱟ ᱨᱮ ᱱᱟᱜᱟᱨ ᱢᱟᱰᱮᱨ ᱴᱚᱴᱷᱟ ᱨᱮ 3,43,000 ᱯᱟᱠᱟ ᱚᱲᱟᱜ ᱫᱚ ᱛᱮᱭᱟᱨ ᱥᱟᱹᱛ ᱟᱠᱟᱱᱟ ᱟᱨ 1,40,000 ᱫᱚ ᱛᱮᱭᱟᱨ ᱥᱟᱹᱛ ᱦᱚᱨ ᱨᱮ ᱢᱮᱱᱟᱜ ᱟᱠᱟᱫᱟ᱾ 14 ᱥᱮᱨᱢᱟ ᱛᱟᱭᱚᱢ ᱟᱨᱡᱮᱱᱴᱤᱱᱟ ᱨᱤᱱᱤᱡ ᱧᱩᱢ ᱩᱨᱩᱢ ᱯᱷᱩᱴᱵᱚᱞ ᱠᱷᱮᱞᱳᱰᱤᱭᱟᱹ ᱞᱤᱭᱳᱱᱮᱞ ᱢᱮᱥᱤ ᱦᱚᱞᱟ ᱧᱤᱫᱟᱹ ᱠᱳᱞᱠᱟᱛᱟ ᱛᱮ ᱦᱮᱡ ᱞᱮᱱ ᱨᱮ ᱟᱨ ᱛᱮᱦᱮᱧ ᱡᱩᱵᱚ ᱵᱷᱟᱨᱚᱛᱤ ᱠᱨᱤᱲᱟᱝᱜᱚᱱ ᱨᱮ ᱩᱱᱤᱭᱟᱜ ᱢᱤᱫ ᱟᱠᱷᱲᱟ ᱥᱟᱯᱲᱟᱣ ᱞᱮᱱᱟ᱾ ᱢᱮᱱᱠᱷᱟᱱ ᱟᱹᱰᱤ ᱴᱟᱠᱟ ᱨᱮᱭᱟᱜ ᱴᱤᱠᱤᱴ ᱜᱮᱫ ᱠᱟᱛᱮ ᱨᱮᱦᱚᱸ ᱟᱭᱢᱟ ᱧᱮᱧᱮᱞᱤᱭᱟᱹ ᱥᱮ ᱫᱚᱨᱥᱚᱠ ᱠᱚᱜᱮ ᱢᱮᱥᱤ ᱵᱟᱝᱠᱚ ᱧᱮᱞ ᱧᱟᱢ ᱫᱟᱲᱮᱭᱟᱫᱮ ᱨᱮ ᱩᱱᱠᱩ ᱵᱮᱡᱟᱨ ᱟᱹᱲᱤᱥ ᱠᱟᱛᱮ ᱜᱮᱞᱟᱨᱤ ᱨᱮᱭᱟᱜ ᱪᱮᱭᱟᱨ ᱫᱟᱞ ᱨᱟᱹᱯᱩᱫ ᱜᱷᱚᱴᱚᱱ ᱠᱚ ᱜᱷᱚᱴᱟᱣ ᱟᱠᱟᱫᱟ ᱟᱨ ᱱᱚᱣᱟ ᱠᱷᱚᱱ ᱜᱮ ᱯᱚᱨᱤᱥᱛᱷᱤᱛᱤ ᱫᱚ ᱟᱨᱦᱚᱸ ᱨᱟᱸᱜᱟᱣ ᱞᱮᱱᱟ ᱟᱨ ᱱᱚᱣᱟ ᱜᱷᱚᱴᱚᱱ ᱨᱮ ᱯᱩᱞᱤᱥ ᱫᱚ ᱴᱷᱮᱸᱜᱟ ᱦᱚᱸᱠᱚ ᱡᱟᱹᱲᱤ ᱟᱠᱟᱫᱟ ᱢᱮᱱᱛᱮ ᱵᱟᱰᱟᱭ ᱟᱠᱟᱱᱟ᱾ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱛᱮᱦᱮᱧᱟᱜ ᱨᱟᱸᱜᱟᱣᱟᱱ ᱯᱚᱨᱤᱥᱛᱷᱤᱛᱤ ᱜᱷᱚᱴᱚᱱ ᱨᱮ ᱚᱸᱰᱮᱱᱟᱜ ᱟᱠᱷᱲᱟ ᱥᱟᱯᱲᱟᱣᱤᱡ ᱥᱚᱛᱚᱫᱨᱩ ᱫᱚᱛᱛᱚ ᱫᱚ ᱠᱳᱞᱠᱟᱛᱟ ᱩᱰᱟᱹᱱ ᱜᱷᱟᱹᱴᱤ ᱠᱷᱚᱱ ᱠᱚ ᱮᱨᱮᱥᱴ ᱟᱠᱟᱫᱮᱭᱟ ᱢᱮᱱᱛᱮ ᱯᱚᱱᱚᱛ ᱯᱩᱞᱤᱥ ᱨᱤᱱᱤᱡ ᱰᱤᱡᱤ ᱨᱟᱡᱤᱵ ᱠᱩᱢᱟᱨ ᱮ ᱥᱚᱫᱚᱨ ᱟᱠᱟᱫᱟ᱾ ᱡᱮᱜᱮᱛ ᱡᱟᱠᱟᱛ ᱯᱷᱩᱴᱵᱚᱞ ᱨᱤᱱᱤᱡ ᱧᱩᱢ ᱩᱨᱩᱢ ᱯᱷᱩᱴᱵᱚᱞ ᱠᱷᱮᱞᱚᱸᱰᱤᱭᱟᱹ ᱢᱮᱥᱤᱭᱟᱜ ᱠᱳᱞᱠᱟᱛᱟ ᱥᱟᱸᱜᱷᱟᱨ ᱤᱫᱤ ᱠᱟᱛᱮ ᱠᱳᱞᱠᱟᱛᱟ ᱨᱮᱭᱟᱜ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱛᱮᱦᱮᱧᱟᱜ ᱦᱩᱭ ᱟᱠᱟᱱ ᱨᱟᱯᱟᱪᱟᱜ ᱫᱟᱞ ᱛᱟᱯᱟᱢ ᱜᱷᱚᱴᱚᱱ ᱨᱮ ᱛᱩᱱᱠᱷᱤ ᱞᱟᱹᱜᱤᱫ ᱢᱟᱨᱮᱱ ᱵᱤᱪᱟᱹᱨᱤᱭᱟᱹ ᱚᱥᱤᱢ ᱠᱩᱢᱟᱨ ᱨᱟᱭᱟᱜ ᱟᱹᱭᱩᱨ ᱛᱮᱱᱟᱜ ᱢᱤᱫ ᱛᱩᱱᱠᱷᱤ ᱛᱚᱞᱟᱥ ᱠᱩᱢᱩᱴ ᱛᱮᱭᱟᱨ ᱟᱠᱟᱱᱟ ᱢᱮᱱᱛᱮ ᱯᱚᱱᱚᱛ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱥᱚᱫᱚᱨ ᱟᱠᱟᱫᱟ᱾ ᱟᱨ ᱱᱚᱣᱟ ᱵᱮᱵᱟᱹᱲᱤᱡ ᱜᱷᱚᱴᱚᱱ ᱦᱚᱛᱮᱛᱮ ᱢᱚᱢᱚᱛᱟ ᱵᱮᱱᱟᱨᱡᱤ ᱫᱚ ᱢᱮᱥᱤ ᱟᱨ ᱥᱟᱱᱟᱢ ᱯᱷᱩᱴᱵᱚᱞ ᱠᱷᱮᱞᱚᱸᱰ ᱫᱩᱞᱟᱹᱲ ᱠᱚ ᱴᱷᱮᱱ ᱤᱠᱟᱹᱭ ᱠᱷᱚᱡ ᱟᱠᱟᱫᱟ᱾ ᱠᱮᱱᱫᱨᱤᱭᱚ ᱥᱚᱦᱮᱫ ᱢᱚᱱᱛᱨᱤ ᱥᱩᱠᱟᱱᱛᱚ ᱢᱚᱡᱩᱢᱫᱟᱨ ᱫᱚ ᱛᱮᱦᱮᱧ ᱞᱤᱭᱳᱱᱮᱞ ᱢᱮᱥᱤᱭᱟᱜ ᱟᱠᱷᱲᱟ ᱨᱮ ᱜᱳᱞᱢᱟᱞ ᱜᱷᱚᱴᱚᱱ ᱨᱮ ᱯᱚᱱᱚᱛ ᱥᱚᱨᱠᱟᱨ ᱟᱹᱰᱤ ᱠᱚᱰᱨᱟ ᱥᱚᱜ ᱥᱮᱴᱮᱡ ᱠᱟᱛᱮ ᱢᱮᱱ ᱟᱠᱟᱫᱟ ᱡᱮ ᱛᱨᱤᱱᱚᱢᱩᱞ ᱠᱚᱝᱜᱨᱮᱥ ᱢᱮᱱᱜᱮ ᱵᱮᱵᱟᱹᱲᱤᱡ ᱜᱷᱚᱴᱚᱱ ᱫᱚ ᱜᱷᱚᱴᱟᱣᱚᱜᱼᱟ, ᱡᱟᱦᱟᱸ ᱨᱮ ᱢᱮᱥᱤ ᱞᱮᱠᱟᱱ ᱡᱮᱜᱮᱛ ᱡᱟᱠᱟᱛ ᱨᱮᱱ ᱧᱩᱢ ᱩᱨᱩᱢ ᱠᱷᱮᱞᱚᱸᱰᱤᱭᱟᱹ ᱠᱳᱞᱠᱟᱛᱟ ᱨᱮ ᱦᱤᱡᱩᱜ ᱫᱚ ᱵᱟᱝᱞᱟ ᱢᱮᱱᱮᱫ ᱯᱚᱪᱷᱤᱢ ᱵᱟᱝᱞᱟ ᱞᱟᱹᱜᱤᱫ ᱢᱤᱫ ᱜᱚᱨᱚᱵᱽ ᱨᱮᱭᱟᱜ ᱦᱩᱭ ᱞᱮᱠ ᱛᱟᱦᱮᱸ ᱠᱟᱱᱟ᱾ ᱢᱮᱱᱠᱷᱟᱱ ᱛᱨᱤᱱᱚᱢᱩᱞ ᱠᱚᱝᱜᱨᱮᱥ ᱦᱚᱛᱮᱛᱮ ᱫᱟᱭᱤᱛᱛᱚ ᱠᱚ ᱜᱚᱜ ᱞᱮᱫ ᱟᱠᱷᱲᱟ ᱪᱟᱪᱟᱞᱟᱣᱤᱭᱟᱹ ᱠᱚᱫᱚ ᱜᱚᱴᱟ ᱥᱟᱛᱟᱢ ᱜᱮ ᱮᱠᱟᱞ ᱠᱚ ᱰᱟᱢᱟᱰᱳᱞ ᱩᱛᱟᱹᱨ ᱟᱠᱟᱫᱟ ᱢᱮᱱᱛᱮ ᱩᱱᱤᱭ ᱞᱟᱹᱞᱤᱥ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱱᱚᱨᱮᱱᱫᱨᱚᱱᱟᱛᱷ ᱦᱮᱢᱵᱨᱚᱢᱟᱜ ᱠᱟᱨᱟᱢ ᱥᱮᱨᱮᱧ᱾ ᱠᱟᱱ ᱜᱮ ᱡᱚᱲᱮ ᱥᱮᱨᱢᱟ ᱨᱮᱠᱤᱱ ᱢᱟᱸᱰᱟᱨᱟ᱾ ᱚᱨᱩᱱᱤᱫᱤ ᱨᱮ ᱢᱟᱱᱤᱠ ᱡᱚᱲᱮ ᱥᱮᱨᱢᱟ ᱨᱮᱠᱤᱱ ᱢᱟᱸᱰᱟᱨᱟ᱾ ᱵᱟᱸᱫᱽ ᱞᱟᱛᱟᱨ ᱫᱟᱞᱟᱦᱤ ᱨᱮᱠᱤᱱ ᱟᱹᱛᱤᱧᱟ᱾ ᱵᱟᱦᱟ ᱵᱟᱸᱫᱽᱞᱟ ᱨᱮ ᱫᱟᱠᱤᱱ ᱧᱩᱭᱟ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱱᱟ ᱨᱮ᱾ ᱥᱮᱛᱟ ᱠᱷᱚᱱᱟᱜ ᱛᱤᱠᱤᱱ ᱫᱤᱱᱟᱢ ᱜᱮᱠᱤᱱ ᱟᱹᱛᱤᱧ᱾ ᱥᱮᱛᱟ ᱠᱷᱚᱱᱟᱜ ᱛᱤᱠᱤᱱ ᱫᱤᱱᱟᱢ ᱜᱮᱠᱤᱱ ᱟᱹᱛᱤᱧ᱾ ᱥᱤᱸᱜᱟᱲᱤ ᱵᱮᱲᱟ ᱢᱟᱸᱰᱨᱟ ᱦᱚᱸ ᱢᱟᱸᱰᱨᱟ ᱛᱮ ᱨᱩᱣᱟᱹᱲᱟ ᱠᱤᱱ ᱵᱟᱥᱟ ᱰᱮᱨᱟ ᱛᱮ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱱᱟ ᱡᱮ᱾ ᱚᱨᱩᱱᱤᱫᱤ ᱨᱮ ᱢᱟᱱᱤᱠ ᱡᱚᱲᱮ ᱥᱮᱨᱢᱟ ᱨᱮᱠᱤᱱ ᱢᱟᱸᱰᱟᱨᱟ᱾ ᱚᱨᱩᱱᱤᱫᱤ ᱨᱮ ᱢᱟᱱᱤᱠ ᱡᱚᱲᱮ ᱥᱮᱨᱢᱟ ᱨᱮᱠᱤᱱ ᱢᱟᱸᱰᱟᱨᱟ᱾ ᱵᱟᱸᱫᱽ ᱞᱟᱛᱟᱨ ᱫᱟᱞᱟᱦᱤ ᱨᱮᱠᱤᱱ ᱟᱹᱛᱤᱧᱟ᱾ ᱵᱟᱦᱟ ᱵᱟᱸᱫᱽᱞᱟ ᱨᱮ ᱫᱟᱠᱤᱱ ᱱᱚᱨᱮᱱᱫᱨᱚᱱᱟᱛᱷ ᱦᱮᱢᱵᱨᱚᱢᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱡᱩᱣᱟᱹᱱ ᱠᱚᱣᱟᱜ ᱟᱠᱷᱲᱟ ᱨᱮ ᱱᱤᱛ ᱫᱚ ᱟᱸᱡᱚᱢ ᱯᱮ ᱠᱟᱹᱦᱱᱤ᱾ ᱠᱟᱹᱦᱱᱤ ᱫᱚᱭ ᱚᱞ ᱟᱠᱟᱫᱟ ᱟᱨᱮ ᱞᱟᱹᱭ ᱮᱫᱟ ᱠᱩᱱᱟᱨᱟᱢ ᱢᱩᱨᱢᱩ᱾ ᱠᱟᱭᱫᱤ ᱫᱚ ᱚᱠᱚᱭ? ᱢᱟᱨᱟᱝ ᱵᱩᱨᱩ ᱨᱮᱱᱟᱜ ᱨᱮᱭᱟᱲ ᱡᱷᱟᱨᱱᱟ ᱫᱟᱜ ᱱᱟᱱᱟ ᱦᱩᱱᱟᱹᱨ ᱵᱟᱦᱟ ᱛᱮ ᱥᱟᱡᱟᱣ ᱟᱠᱟᱱ ᱱᱚᱣᱟ ᱨᱤᱞᱟᱹᱢᱟᱞᱟ ᱡᱷᱟᱨᱱᱟ ᱫᱟᱜ᱾ ᱚᱱᱟᱨᱮ ᱟᱭᱢᱟ ᱡᱤᱭᱟᱹᱞᱤ ᱠᱚ ᱠᱷᱤᱞᱰᱩ ᱮᱱᱮᱡ ᱡᱚᱝ ᱠᱟᱱᱟ᱾ ᱚᱱᱠᱟᱜᱮ ᱯᱟᱱᱤᱠᱳᱣᱴᱤ ᱟᱨ ᱥᱮᱨᱟᱞᱤ ᱫᱚ ᱟᱹᱠᱤᱱᱟᱜ ᱞᱟᱡ ᱡᱟᱞᱟᱛᱮ ᱜᱚᱴᱟ ᱡᱷᱟᱨᱱᱟ ᱠᱤᱱ ᱩᱰᱩᱞ ᱰᱩᱵᱩᱞᱚᱜ ᱠᱟᱱᱟ᱾ ᱱᱚᱣᱟ ᱡᱷᱟᱨᱱᱟ ᱠᱷᱚᱱ ᱚᱰᱚᱠ ᱟᱠᱟᱱ ᱞᱤᱸᱡᱤᱱ ᱜᱟᱰᱟ ᱨᱮᱱᱟᱜ ᱯᱟᱲ ᱨᱮ ᱢᱮᱱᱟᱜ ᱜᱳᱯᱟᱞᱯᱩᱨ ᱧᱩᱛᱩᱢ ᱢᱤᱫ ᱟᱛᱳ᱾ ᱥᱮᱛᱟᱜ ᱟᱨ ᱟᱹᱭᱩᱵ ᱟᱠᱟᱱ ᱥᱮ ᱵᱚᱱᱟ ᱠᱤᱥᱱᱤᱭᱟᱜ ᱨᱟᱜ ᱛᱮ ᱟᱸᱫᱳᱲ ᱠᱚᱜᱼᱟ ᱱᱚᱣᱟ ᱟᱛᱳ᱾ ᱡᱷᱚᱛᱚ ᱢᱮᱥᱟᱢᱤᱥᱤ 65 ᱜᱚᱴᱟᱝ ᱜᱟᱱ ᱚᱲᱟᱜ ᱢᱮᱱᱟᱜᱼᱟ᱾ ᱱᱚᱣᱟ ᱟᱛᱳ ᱨᱮᱱ ᱟᱭᱢᱟ ᱦᱚᱲ ᱜᱮ ᱫᱚᱢᱮ ᱠᱚ ᱨᱩᱥᱤᱠᱟᱦᱟ᱾ ᱡᱟᱦᱟᱸ ᱦᱚᱛᱮᱛᱮ ᱥᱟᱱᱟᱢ ᱞᱮᱠᱟᱱ ᱯᱚᱨᱚᱵᱽ ᱡᱮᱞᱮᱠᱟ ᱵᱟᱦᱟ, ᱢᱟᱜ ᱢᱚᱬᱮ, ᱥᱚᱦᱨᱟᱭ, ᱥᱟᱠᱨᱟᱛ ᱮᱢᱟᱱ ᱠᱚᱨᱮ ᱫᱚᱢᱮ ᱠᱚ ᱡᱟᱠ ᱡᱚᱢᱚᱠᱟ᱾ ᱟᱛᱳ ᱦᱚᱲ ᱦᱚᱸ ᱫᱚᱢᱮ ᱠᱚ ᱡᱩᱢᱤᱫᱼᱟ᱾ ᱢᱟᱹᱡᱷᱤ ᱦᱟᱲᱟᱢ ᱥᱟᱱᱟᱢ ᱠᱚ ᱢᱟᱞᱟ ᱞᱮᱠᱟᱭ ᱜᱟᱞᱟᱝ ᱫᱚᱦᱚ ᱟᱠᱟᱫ ᱠᱚᱣᱟ᱾ ᱟᱥᱟᱲ ᱥᱟᱱ ᱵᱚᱸᱜᱟ ᱨᱮᱱᱟᱜ ᱡᱷᱚᱢᱚᱨ ᱡᱟᱹᱲᱤᱛᱮ ᱜᱚᱴᱟ ᱵᱟᱹᱫᱽ ᱵᱟᱹᱭᱦᱟᱹᱲ ᱞᱟᱞᱮ ᱪᱟᱯᱮᱭᱮᱱᱟ᱾ ᱜᱳᱯᱟᱞᱯᱩᱨ ᱦᱚᱲ ᱱᱤᱛᱚᱜ ᱦᱚᱨᱚᱵᱚᱨᱚ ᱨᱮ ᱢᱮᱱᱟᱜ ᱠᱚᱣᱟ ᱡᱮ ᱪᱤᱠᱟᱹᱛᱮ ᱞᱚᱜᱚᱱ ᱨᱚᱦᱚᱭ ᱪᱟᱵᱟ ᱦᱩᱭᱩᱜᱼᱟ᱾ ᱚᱱᱠᱟᱜᱮ ᱢᱤᱫ ᱫᱤᱱ ᱥᱤᱸᱜᱮ ᱢᱟᱦᱟ ᱦᱤᱞᱚᱜ ᱢᱚᱬᱮ ᱛᱩᱨᱩᱭ ᱦᱚᱲ ᱠᱚ ᱟᱛᱮ ᱪᱷᱤᱛᱟᱹ ᱛᱟᱠᱚ ᱡᱚᱜᱽ ᱢᱟᱹᱡᱷᱤᱭᱟᱜ ᱵᱟᱹᱭᱦᱟᱹᱲ ᱨᱚᱦᱚᱭ ᱠᱚ ᱪᱟᱞᱟᱣ ᱮᱱᱟ ᱥᱮᱛᱟᱜ ᱥᱮᱛᱟᱜ᱾ ᱚᱱᱟᱛᱮ ᱪᱷᱤᱛᱟᱹ ᱫᱚ ᱵᱷᱳᱨ ᱨᱮ ᱫᱟᱠᱟ ᱩᱛᱩᱭ ᱤᱥᱤᱱ ᱦᱚᱴᱚ ᱟᱠᱟᱫᱟ᱾ ᱟᱡ ᱦᱚᱸ ᱠᱟᱹᱢᱤᱭ ᱥᱮᱱᱚᱜᱼᱟ ᱟᱨ ᱵᱮᱴᱟ ᱥᱮᱨᱢᱟ ᱦᱚᱸ ᱠᱚᱞᱮᱡᱽ ᱮ ᱥᱮᱱᱚᱜᱼᱟ᱾ ᱥᱮᱨᱢᱟ ᱫᱚ ᱱᱮᱥ ᱜᱮ ᱠᱚᱞᱮᱡᱽ ᱨᱮᱭ ᱨᱟᱠᱟᱵ ᱟᱠᱟᱱᱟ᱾ ᱯᱷᱟᱥᱴ ᱥᱮᱢ ᱯᱷᱤᱡᱤᱠᱥ ᱚᱱᱟᱨᱥ ᱮ ᱠᱚᱨᱟᱣ ᱮᱫᱟ᱾ ᱥᱮᱛᱟᱜ ᱞᱚᱜᱚᱱ ᱧᱚᱜ ᱵᱮᱨᱮᱫ ᱠᱟᱛᱮ ᱫᱟᱹᱛᱟᱹᱱᱤ ᱯᱷᱟᱨᱪᱟ ᱵᱟᱲᱟ ᱠᱟᱛᱮ ᱱᱟᱥᱛᱟ ᱠᱟᱛᱮ ᱟᱡᱟᱜ ᱠᱟᱹᱢᱤᱭ ᱠᱟᱹᱢᱤᱭᱟ᱾ ᱚᱠᱛᱚ ᱠᱚ ᱦᱩᱭ ᱞᱮᱱᱠᱷᱟᱱ ᱡᱷᱟᱨᱱᱟ ᱨᱮ ᱥᱮᱱ ᱠᱟᱛᱮ ᱩᱢ ᱯᱷᱟᱨᱪᱟ ᱠᱟᱛᱮ ᱦᱤᱡᱩᱜᱼᱟ᱾ ᱟᱡ ᱟᱭᱳ ᱡᱟᱦᱟᱸᱭ ᱤᱥᱤᱱ ᱵᱟᱥᱟᱝ ᱦᱚᱴᱚ ᱟᱠᱟᱫᱟ, ᱚᱱᱟ ᱡᱚᱢ ᱠᱟᱛᱮ ᱠᱚᱞᱮᱡᱽ ᱮ ᱥᱮᱱᱚᱜᱼᱟ᱾ ᱟᱨ ᱱᱚᱛᱮ ᱪᱷᱤᱛᱟᱹ ᱦᱚᱸ ᱠᱟᱹᱲᱢᱤ ᱠᱩᱲᱤ ᱠᱚ ᱟᱛᱮ ᱞᱚᱜᱚᱱ ᱜᱮ ᱵᱟᱹᱭᱦᱟᱹᱲ ᱠᱚ ᱥᱮᱱ ᱮᱱᱟ᱾ ᱪᱮᱫᱟᱜ ᱥᱮ ᱦᱚᱞᱟ ᱵᱟᱝᱢᱟ ᱡᱚᱜᱽᱢᱟᱹᱡᱷᱤ ᱦᱟᱲᱟᱢ ᱦᱮᱡ ᱠᱟᱛᱮ ᱠᱤᱪᱷᱩ ᱜᱟᱱ ᱦᱚᱲ ᱧᱟᱢ ᱠᱟᱛᱮ ᱠᱟᱹᱢᱤ ᱯᱩᱨᱟᱹᱣ ᱮ ᱢᱮᱱ ᱠᱟᱣᱫᱮᱭᱟ᱾ ᱛᱚᱞᱟ ᱠᱚ ᱛᱩᱫ ᱵᱟᱲᱟ ᱠᱮᱫ ᱠᱷᱟᱱ ᱡᱚᱜᱽᱢᱟᱹᱡᱷᱤ ᱵᱩᱲᱦᱤ ᱫᱟᱠᱟᱭ ᱤᱫᱤ ᱥᱮᱴᱮᱨᱟᱫ ᱠᱚᱣᱟ᱾ ᱪᱷᱤᱛᱟᱹ ᱛᱟᱠᱚ ᱟᱠᱚ ᱛᱟᱞᱟ ᱨᱮᱠᱚ ᱜᱟᱞᱢᱟᱨᱟᱜ ᱠᱟᱱᱟ, "ᱡᱟᱦᱟᱱᱟᱜ ᱜᱮᱯᱮ ᱞᱟᱹᱭ ᱠᱮᱫ ᱱᱟ, ᱱᱩᱠᱩ ᱴᱷᱮᱱ ᱠᱟᱹᱢᱤ ᱠᱟᱛᱮ ᱡᱚᱢ ᱧᱩ ᱨᱮᱱᱟᱜ ᱫᱚ ᱟᱞᱚᱢ ᱴᱮᱱᱥᱮᱱᱚᱜᱼᱟ᱾" ᱟᱨ ᱢᱤᱫ ᱦᱚᱲᱮ ᱞᱟᱹᱭ ᱠᱮᱫᱟ, "ᱥᱟᱞᱠᱩ ᱜᱚᱰᱮᱛ ᱦᱚᱸ ᱱᱟ ᱵᱷᱟᱜᱮ ᱜᱮᱭ ᱮᱢᱚᱜᱼᱟ ᱡᱚᱢ ᱧᱩ᱾" ᱟᱭᱢᱟ ᱦᱟᱱᱟ ᱱᱚᱣᱟ ᱠᱚ ᱜᱟᱯᱟᱞ ᱢᱟᱨᱟᱜ ᱠᱟᱱᱟ᱾ ᱠᱷᱟᱹᱱᱤᱠ ᱛᱟᱭᱚᱢ ᱪᱷᱤᱛᱟᱹᱭ ᱞᱟᱹᱭ ᱠᱮᱫᱟ, "ᱟᱸᱡᱚᱢ ᱯᱮ ᱱᱟ, ᱜᱟᱯᱟ ᱫᱚ ᱱᱩᱠᱩᱣᱟᱜ ᱵᱚᱱ ᱪᱟᱵᱟᱭᱟ ᱟᱨ ᱢᱮᱭᱟᱝ ᱥᱮᱫ ᱫᱚ ᱫᱟᱹᱲᱩ ᱦᱟᱲᱟᱢ ᱛᱟᱠᱚᱣᱟᱜ ᱜᱟᱰᱟ ᱫᱷᱟᱨᱮ ᱥᱮᱫ ᱨᱚᱦᱚᱭ ᱵᱚᱱ ᱥᱮᱱᱚᱜᱼᱟ᱾ ᱚᱱᱠᱟᱜᱮ ᱫᱤᱱᱟᱹᱢ ᱠᱟᱹᱢᱤ ᱠᱟᱹᱥᱱᱤ ᱛᱟᱞᱟᱛᱮ ᱟᱨᱡᱟᱣᱮᱫ ᱴᱟᱠᱟ ᱯᱩᱭᱥᱟᱹ ᱛᱮᱜᱮ ᱥᱮᱨᱢᱟ ᱫᱚᱭ ᱯᱟᱲᱦᱟᱣ ᱟᱹᱜᱩᱭᱮ ᱠᱟᱱᱟ᱾ ᱟᱹᱰᱤ ᱟᱦᱞᱟᱫ ᱟᱨ ᱫᱩᱞᱟᱹᱲ ᱛᱮᱭ ᱦᱟᱨᱟᱭᱮ ᱠᱟᱱᱟ ᱥᱟᱫᱮᱨ ᱵᱮᱴᱟ ᱥᱮᱨᱢᱟ ᱫᱚ᱾ ᱱᱟᱥᱮ ᱦᱚᱸ ᱡᱩᱫᱤ ᱡᱟᱦᱟᱱ ᱨᱩᱣᱟᱹ ᱦᱟᱹᱥᱩ ᱞᱮᱱᱠᱷᱟᱱᱮ ᱪᱷᱤᱛᱟᱹ ᱫᱚᱭ ᱞᱟᱛᱣᱟᱜ ᱜᱚᱫᱚᱜᱼᱟ᱾ ᱥᱮᱨᱢᱟ ᱛᱟᱹᱠᱤᱱ ᱫᱚ ᱟᱡ ᱵᱟᱵᱟᱣᱟᱜ ᱢᱟᱢᱚ ᱚᱲᱟᱜ ᱨᱮ ᱠᱤᱱ ᱛᱟᱦᱮᱱᱟ᱾ ᱟᱡ ᱵᱟᱵᱟ ᱵᱟᱹᱱᱩᱜ ᱮ ᱨᱮᱦᱚᱸ ᱥᱮᱨᱢᱟ ᱫᱚ ᱟᱡ ᱟᱭᱳ ᱛᱮ ᱡᱟᱦᱟᱱ ᱮᱴᱠᱮᱴᱚᱬᱮ ᱜᱮ ᱵᱟᱠᱚ ᱟᱹᱭᱠᱟᱹᱣ ᱦᱚᱪᱚ ᱠᱟᱣᱫᱮᱭᱟ᱾ ᱤᱱᱟᱹ ᱵᱮᱜᱚᱨ ᱟᱛᱳ ᱨᱮᱱ ᱢᱟᱹᱡᱷᱤ ᱦᱟᱲᱟᱢ ᱛᱮᱦᱚᱸ ᱫᱚᱢᱮ ᱠᱚ ᱠᱩᱥᱤᱭᱟᱭᱟ᱾ ᱪᱮᱫᱟᱜ ᱥᱮ ᱟᱛᱳ ᱚᱲᱟᱜ ᱨᱮᱱᱟᱜ ᱥᱟᱱᱟᱢ ᱞᱮᱠᱟᱱ ᱠᱟᱹᱢᱤ ᱠᱚᱨᱮ ᱯᱳᱭᱞᱳ ᱠᱷᱚᱱ ᱢᱩᱪᱟᱹᱫ ᱦᱟᱹᱵᱤᱡ ᱮ ᱛᱟᱦᱮᱱᱟ ᱟᱨ ᱠᱟᱹᱢᱤ ᱨᱮ ᱜᱚᱲᱚᱭ ᱮᱢᱚᱜᱼᱟ᱾ ᱚᱠᱚᱭ ᱦᱚᱸ ᱧᱮᱞᱛᱮ ᱵᱟᱠᱚ ᱞᱟᱹᱭᱟ ᱱᱩᱭ ᱫᱚ ᱮᱴᱟᱜ ᱟᱛᱳ ᱨᱤᱱᱤᱡ ᱜᱤᱫᱽᱨᱟᱹ ᱠᱟᱱᱟᱭ ᱢᱮᱱᱛᱮ᱾ ᱢᱤᱫ ᱟᱛᱳ ᱦᱚᱲ ᱞᱮᱠᱟ ᱜᱮ ᱢᱮᱱᱟᱜ ᱠᱤᱱᱟ ᱟᱡ ᱟᱭᱳ ᱛᱟᱹᱠᱤᱱ᱾ ᱢᱟᱹᱡᱷᱤ ᱦᱟᱲᱟᱢ ᱦᱚᱸ ᱱᱟᱯᱟᱭ ᱛᱮᱜᱮ ᱫᱚᱦᱚ ᱟᱠᱟᱫ ᱠᱤᱱᱟ᱾ ᱚᱱᱠᱟ ᱚᱱᱠᱟ ᱛᱮᱜᱮ ᱫᱤᱱ ᱯᱟᱨᱚᱢᱮᱱᱟ, ᱥᱮᱨᱢᱟ ᱯᱟᱨᱚᱢᱮᱱᱟ, ᱥᱮᱨᱢᱟ ᱵᱮᱴᱟ ᱦᱚᱸᱭ ᱦᱟᱨᱟ ᱡᱩᱣᱟᱹᱱ ᱮᱱᱟ᱾ ᱠᱚᱞᱮᱡᱽ ᱠᱚᱭ ᱠᱚᱢᱯᱞᱤᱴ ᱠᱮᱫᱟ᱾ ᱤᱱᱟᱹ ᱥᱮᱨᱢᱟ ᱜᱮ ᱠᱳᱞᱠᱟᱛᱟ ᱯᱩᱞᱤᱥ ᱨᱮᱱᱟᱜ ᱯᱷᱚᱨᱢ ᱚᱰᱚᱠ ᱞᱮᱱᱟ, ᱚᱱᱟᱭ ᱯᱮᱨᱮᱡ ᱞᱮᱫᱟ ᱟᱨ ᱚᱱᱟᱨᱮ ᱯᱟᱥ ᱠᱟᱛᱮᱭ ᱵᱟᱦᱟᱞ ᱞᱮᱱᱟ᱾ ᱫᱚᱥᱟᱨ ᱥᱮᱨᱢᱟ, ᱥᱟᱞ ᱫᱚ 2020, ᱩᱱ ᱫᱚ ᱞᱚᱠᱰᱟᱣᱩᱱ ᱪᱟᱞᱟᱜ ᱠᱟᱱ ᱜᱮᱭᱟ᱾ ᱥᱮᱨᱢᱟ ᱫᱚᱭ ᱵᱟᱯᱞᱟᱜ ᱞᱟᱹᱜᱤᱫ ᱟᱡᱤᱡ ᱫᱩᱞᱟᱹᱲᱤᱭᱟᱹ ᱤᱯᱤᱞ ᱥᱟᱞᱟᱜ᱾ ᱟᱫᱚ ᱟᱡ ᱟᱭᱳ ᱛᱮᱠᱚ ᱢᱮᱛᱟᱭ ᱠᱟᱱᱟ, "ᱟᱢᱟᱜ ᱵᱟᱯᱞᱟ ᱠᱟᱹᱢᱤ ᱢᱟ ᱱᱚᱰᱮ ᱵᱟᱝ ᱜᱟᱱᱚᱜᱼᱟ, ᱮᱱ ᱨᱮᱦᱚᱸ ᱢᱟᱹᱡᱷᱤ ᱦᱟᱲᱟᱢ ᱠᱟᱹᱴᱤᱡ ᱠᱩᱞᱤ ᱟᱹᱜᱩᱭᱮᱢ᱾" ᱢᱟᱹᱡᱷᱤ ᱦᱟᱲᱟᱢ ᱛᱮᱠᱚ ᱢᱮᱛᱟᱫᱮᱭᱟ, "ᱧᱮᱞ ᱢᱮ ᱥᱮᱨᱢᱟ ᱵᱟᱹᱵᱩ, ᱟᱹᱵᱤᱱ ᱫᱚ ᱟᱢ ᱢᱟᱢᱟ ᱫᱟᱫᱩ ᱴᱷᱮᱱ ᱢᱮᱱᱟᱜ ᱵᱤᱱᱟ, ᱢᱮᱱᱠᱷᱟᱱ ᱱᱚᱣᱟ ᱜᱳᱯᱟᱞᱯᱩᱨ ᱨᱮᱫᱚ ᱢᱮᱥᱟ ᱵᱟᱹᱱᱩᱜ ᱵᱤᱱᱟ ᱛᱚ, ᱚᱱᱟᱛᱮ ᱟᱢᱟᱜ ᱥᱟᱹᱜᱩᱱ ᱠᱟᱹᱢᱤ ᱦᱚᱨᱟ ᱫᱚ ᱟᱯᱮ ᱟᱹᱛᱩ ᱩᱞᱜᱷᱩᱴᱩ ᱨᱮᱜᱮ ᱦᱩᱭᱩᱜᱼᱟ᱾" "ᱴᱷᱤᱠ ᱜᱮᱭᱟ, ᱛᱟᱦᱚᱞᱮ ᱢᱟ ᱨᱩᱣᱟᱹᱲ ᱞᱮᱱ ᱜᱤᱧ᱾" ᱟᱹᱰᱤ ᱜᱚᱥᱚᱢᱚᱥᱚ ᱠᱟᱛᱮ ᱚᱲᱟᱜ ᱛᱮᱭ ᱨᱩᱣᱟᱹᱲ ᱦᱮᱡ ᱮᱱᱟ ᱟᱨ ᱟᱡ ᱟᱭᱳ ᱥᱩᱨ ᱨᱮᱭ ᱫᱩᱲᱩᱵ ᱮᱱᱟ᱾ ᱱᱚᱝᱠᱟᱱ ᱦᱟᱞᱚᱛ ᱧᱮᱞ ᱠᱟᱛᱮ ᱟᱡ ᱟᱭᱳᱭ ᱢᱮᱱ ᱠᱮᱫᱟ, "ᱟᱞᱚᱢ ᱠᱟᱹᱦᱤᱥᱚᱜᱼᱟ ᱵᱮᱴᱟ, ᱥᱟᱱᱟᱢᱟᱜ ᱱᱟᱯᱟᱭᱚᱜᱼᱟ᱾" ᱥᱮᱨᱢᱟ ᱠᱩᱠᱞᱤᱭ ᱫᱚᱦᱚ ᱠᱮᱫᱟ, "ᱦᱮᱸ ᱟᱭᱳ, ᱪᱮᱫ ᱠᱷᱟᱹᱛᱤᱨ ᱟᱞᱟᱝ ᱫᱚ ᱱᱚᱰᱮ ᱱᱩᱱ ᱥᱮᱨᱢᱟ?" ᱟᱡ ᱟᱭᱳᱭ ᱞᱟᱹᱭ ᱠᱮᱫᱟ, "ᱩᱱ ᱫᱚ ᱟᱵᱚ ᱩᱞᱜᱷᱩᱴᱩ ᱨᱮᱵᱚ ᱩᱢᱩᱜ ᱠᱟᱱᱟ ᱵᱟᱦᱟ ᱵᱚᱸᱜᱟ ᱨᱮᱱᱟᱜ᱾ ᱟᱢ ᱵᱟᱵᱟ ᱦᱚᱸ ᱥᱮᱛᱟᱜ ᱧᱚᱜ ᱨᱮᱜᱮᱭ ᱠᱟᱹᱢᱤ ᱠᱷᱚᱱᱮ ᱦᱮᱡ ᱟᱠᱟᱱᱟ, ᱡᱩᱫᱤᱭᱳ ᱦᱚᱞᱟ ᱨᱮ ᱦᱮᱡ ᱠᱟᱛᱷᱟ ᱛᱟᱭ᱾ ᱟᱢ ᱵᱟᱵᱟ ᱫᱚ ᱨᱮᱞ ᱨᱮᱱᱟᱜ ᱜᱨᱩᱯ ᱰᱤ ᱨᱮ ᱠᱟᱹᱢᱤ ᱛᱟᱦᱮᱸᱫ᱾ ᱟᱹᱰᱤ ᱨᱟᱹᱥᱠᱟᱹ ᱥᱟᱞᱟᱜ ᱯᱟᱨᱚᱢᱮᱱᱟ ᱥᱟᱹᱨᱫᱤ ᱢᱟᱦᱟ ᱦᱚᱸ᱾ ᱱᱟᱯᱟᱭ ᱛᱮ ᱥᱟᱱᱟᱢ ᱟᱛᱳ ᱦᱚᱲ ᱟᱹᱰᱤ ᱡᱟᱸᱠ ᱡᱚᱢᱚᱠ ᱟᱛᱮ ᱠᱚ ᱯᱟᱨᱚᱢ ᱠᱮᱫᱟ᱾ ᱩᱱ ᱫᱚ ᱟᱢ ᱫᱚᱢ ᱦᱩᱰᱤᱧ ᱜᱮᱭᱟ᱾ ᱤᱱ ᱦᱤᱞᱚᱜ ᱠᱷᱚᱱ ᱜᱮ ᱚᱠᱟ ᱞᱮᱠᱟ ᱪᱚᱭ ᱟᱴᱠᱟᱨ ᱮᱫᱟ ᱟᱢ ᱵᱟᱵᱟ᱾ ᱵᱟᱥᱠᱮ ᱦᱤᱞᱚᱜ ᱟᱢ ᱵᱟᱵᱟ ᱛᱟᱹᱞᱤᱧ ᱟᱵᱚᱣᱟᱜ ᱰᱟᱹᱦᱤ ᱠᱷᱚᱱ ᱥᱟᱦᱟᱱ ᱟᱹᱜᱩ ᱚᱠᱛᱮ ᱫᱚᱢᱮ ᱟᱪᱠᱟ ᱜᱮ ᱵᱚᱦᱚᱜ ᱦᱟᱹᱥᱩ ᱠᱮᱫᱮᱭᱟ᱾ ᱢᱤᱫ ᱜᱷᱟᱹᱲᱤᱡ ᱩᱞ ᱵᱩᱴᱟᱹ ᱨᱮ ᱡᱤᱨᱟᱹᱣ ᱛᱟᱭᱚᱢ ᱚᱲᱟᱜ ᱞᱤᱧ ᱦᱮᱡ ᱮᱱᱟ᱾ ᱜᱤᱛᱤᱡ ᱡᱤᱨᱟᱹᱣ ᱮᱱᱟᱭ ᱟᱨ ᱡᱟᱹᱯᱤᱫ ᱠᱮᱫᱟ᱾ ᱤᱧ ᱦᱚᱸ ᱤᱧᱠᱟᱨ ᱢᱚᱛᱚ ᱠᱟᱹᱢᱤ ᱵᱟᱲᱟ ᱡᱚᱝ ᱠᱟᱹᱱᱟᱹᱧ᱾ ᱟᱢ ᱠᱟᱠᱩ ᱛᱟᱠᱚ ᱦᱚᱸ ᱫᱚᱢᱮ ᱫᱟᱜ ᱠᱚ ᱫᱩᱞ ᱵᱟᱲᱟᱭᱤᱧ ᱠᱟᱱᱟ᱾ ᱟᱢᱡᱷᱤ ᱛᱟᱹᱠᱤᱱ ᱦᱚᱸᱠᱤᱱ ᱦᱮᱡ ᱟᱠᱟᱱᱟ᱾ ᱩᱱᱠᱤᱱ ᱫᱚ ᱟᱠᱷᱲᱟ ᱥᱮᱫ ᱞᱟᱜᱽᱲᱮ ᱮᱱᱮᱡ ᱠᱤᱱ ᱥᱮᱱ ᱟᱠᱟᱱᱟ᱾ ᱤᱧ ᱫᱚ ᱞᱚᱦᱚᱫ ᱞᱩᱜᱽᱲᱤ ᱠᱚ ᱯᱟᱞᱟᱴ ᱞᱟᱹᱜᱤᱫ ᱚᱲᱟᱜ ᱤᱧ ᱵᱚᱞᱚᱭᱮᱱᱟ᱾ ᱯᱟᱞᱟᱴ ᱵᱟᱲᱟ ᱠᱟᱛᱮ ᱟᱢ ᱵᱟᱵᱟᱧ ᱦᱚᱦᱚᱣᱟᱭ ᱠᱟᱱᱟ, ᱮᱱᱠᱷᱟᱱ ᱵᱟᱭ ᱜᱚᱝᱤᱧ ᱠᱟᱱᱟ᱾ ᱫᱚᱢᱮᱧ ᱴᱷᱮᱞᱟᱣ ᱵᱟᱲᱟ ᱠᱮᱫᱮ ᱨᱮᱦᱚᱸ ᱵᱟᱭ ᱵᱮᱨᱮᱫ ᱞᱮᱱᱠᱷᱟᱱ ᱤᱧ ᱢᱟᱧ ᱨᱟᱜ ᱜᱳᱞᱢᱟᱞ ᱪᱟᱵᱟ ᱠᱮᱫᱟ᱾ ᱟᱢ ᱫᱚ ᱩᱱᱫᱚᱢ ᱦᱩᱰᱤᱧ ᱜᱮᱭᱟ, ᱟᱢ ᱵᱟᱵᱟᱭᱩ ᱴᱷᱮᱱᱮᱢ ᱦᱚᱵᱚᱨ ᱟᱠᱟᱱᱟ᱾ ᱜᱟᱹᱲᱤ ᱠᱚ ᱧᱟᱢ ᱵᱟᱲᱟ ᱠᱟᱛᱮ ᱦᱚᱥᱯᱤᱴᱟᱞ ᱥᱮᱫ ᱤᱫᱤ ᱦᱩᱭᱮᱱᱟ᱾ ᱟᱢ ᱵᱟᱵᱟ ᱫᱚ ᱪᱮᱠᱟᱯ ᱞᱟᱹᱜᱤᱫ ᱠᱚ ᱵᱟᱭ ᱠᱮᱫᱮᱭᱟ᱾ ᱟᱞᱮ ᱫᱚ ᱵᱟᱦᱨᱮ ᱨᱮ᱾ 30 ᱢᱤᱱᱤᱴ ᱜᱟᱱ ᱯᱚᱨ ᱰᱟᱠᱛᱚᱨᱮ ᱚᱰᱚᱠ ᱮᱱᱟ ᱟᱨ ᱮ ᱞᱟᱹᱭ ᱠᱮᱫᱟ ᱡᱮ ᱥᱴᱨᱳᱠ ᱛᱮ ᱱᱩᱭᱟᱜ ᱫᱚ ᱡᱤᱣᱤ ᱪᱟᱞᱟᱣ ᱟᱠᱟᱱ ᱛᱟᱭᱟ᱾ ᱱᱚᱣᱟ ᱟᱸᱡᱚᱢ ᱠᱟᱛᱮ ᱤᱧᱟᱜ ᱵᱚᱦᱚᱜ ᱨᱮ ᱪᱮᱴᱮᱨ ᱧᱩᱨ ᱟᱹᱫᱤᱧ ᱞᱮᱠᱟᱧ ᱟᱹᱭᱠᱟᱹᱣ ᱠᱮᱫᱟ᱾ ᱪᱟᱸᱫᱚ ᱵᱚᱸᱜᱟ, ᱱᱚᱣᱟ ᱫᱚ ᱪᱮᱫ ᱮᱢ ᱪᱤᱠᱟᱹ ᱠᱮᱫᱟ? ᱚᱠᱟ ᱡᱚᱱᱚᱢ ᱨᱮᱱᱟᱜ ᱠᱩᱲᱟᱹᱭᱮᱢ ᱥᱚᱝ ᱟᱹᱫᱤᱧᱟ? ᱤᱱᱟᱹ ᱛᱟᱭᱚᱢ ᱟᱛᱳ ᱦᱚᱲ ᱟᱛᱮ ᱥᱟᱱᱟᱢ ᱠᱟᱹᱢᱤ ᱦᱚᱨᱟ ᱠᱚ ᱯᱩᱨᱟᱹᱣ ᱠᱮᱫᱟ᱾ ᱵᱟᱹᱭ ᱵᱟᱹᱭ ᱛᱮ ᱟᱢ ᱦᱚᱸᱢ ᱦᱟᱨᱟᱭᱮᱱᱟ, ᱥᱠᱩᱞ ᱨᱤᱧ ᱵᱷᱚᱨᱛᱤ ᱠᱮᱫ ᱢᱮᱭᱟ᱾ ᱫᱤᱱ ᱫᱤᱱ ᱛᱮ ᱟᱛᱳ ᱦᱚᱲ ᱮᱴᱟᱜ ᱢᱮᱫ ᱛᱮᱠᱚ ᱧᱮᱞᱤᱧ ᱠᱟᱱᱟ᱾ ᱱᱩᱠᱩᱣᱟᱜ ᱢᱚᱱᱮ ᱫᱚ ᱯᱟᱞᱮᱱ ᱟᱢ ᱵᱟᱵᱟ ᱫᱚ ᱤᱧ ᱜᱤᱧ ᱡᱚᱢ ᱟᱠᱟᱫᱮᱭᱟ᱾ ᱫᱤᱱ ᱯᱟᱨᱚᱢᱮᱱᱟ, ᱥᱮᱨᱢᱟ ᱯᱟᱨᱚᱢᱮᱱᱟ, ᱠᱩᱲᱤ ᱦᱚᱯᱚᱱ ᱠᱚ ᱰᱚᱰᱮ ᱠᱚ ᱵᱟᱭ ᱠᱮᱫᱟ ᱠᱩᱧ ᱜᱷᱟᱴ, ᱫᱟᱜ ᱜᱷᱟᱴ᱾ ᱫᱚᱥᱟᱨ ᱥᱮᱨᱢᱟ ᱟᱪᱠᱟ ᱜᱮ ᱯᱩᱥ ᱵᱚᱸᱜᱟ ᱨᱮᱱᱟᱜ ᱥᱟᱠᱨᱟᱛ ᱨᱮ ᱟᱢ ᱵᱟᱵᱟᱭᱩ ᱦᱚᱸᱭ ᱵᱟᱹᱜᱤᱭᱟᱫ ᱵᱚᱱᱟ᱾ ᱩᱱᱤ ᱫᱚ ᱟᱹᱰᱤ ᱜᱮ ᱞᱟᱸᱜᱟ ᱥᱟᱹᱛ ᱞᱮᱱᱟ ᱟᱨ ᱩᱢᱮᱨ ᱛᱟᱭ ᱦᱚᱸ 70 ᱥᱮᱨᱢᱟ ᱦᱩᱭ ᱞᱮᱱ ᱛᱟᱭᱟ᱾ ᱱᱚᱣᱟ ᱛᱟᱭᱚᱢ ᱜᱮ ᱡᱷᱚᱛᱚ ᱠᱷᱚᱱ ᱢᱟᱨᱟᱝ ᱜᱷᱚᱴᱚᱱᱟ ᱫᱚ ᱜᱷᱚᱴᱟᱣ ᱮᱱᱟ᱾ ᱟᱢ ᱵᱟᱵᱟᱭᱩᱣᱟᱜ ᱢᱚᱨᱱᱟ ᱠᱟᱹᱢᱤ ᱦᱚᱨᱟ ᱯᱩᱨᱟᱹᱣ ᱚᱠᱛᱚ ᱜᱮ ᱢᱤᱫ ᱵᱟᱨ ᱠᱩᱲᱤ ᱦᱚᱯᱚᱱ ᱠᱚᱠᱚ ᱞᱟᱹᱭ ᱠᱮᱫᱟ, "ᱰᱟᱹᱱ ᱨᱟᱯᱟᱜ ᱢᱟᱹᱭᱡᱩ ᱫᱚ ᱟᱢ ᱡᱟᱶᱟᱭᱮᱢ ᱡᱚᱢ ᱠᱮᱫᱮ ᱨᱮᱦᱚᱸ ᱵᱟᱢ ᱥᱟᱴᱟᱣ ᱞᱮᱱᱟ ᱱᱟ, ᱦᱟᱱᱟᱨ ᱢᱮ ᱵᱩᱲᱦᱤ ᱦᱚᱸᱢ ᱡᱚᱢ ᱠᱮᱫᱮᱭᱟ?" ᱱᱚᱣᱟ ᱠᱟᱛᱷᱟ ᱟᱸᱡᱚᱢ ᱛᱚᱨᱟ ᱤᱧ ᱢᱟ ᱵᱚᱦᱚᱜ ᱨᱮ ᱥᱮᱸᱜᱮᱞ ᱠᱩᱵ ᱟᱹᱫᱤᱧ ᱞᱮᱠᱟᱧ ᱟᱹᱭᱠᱟᱹᱣ ᱠᱮᱫᱟ᱾ ᱫᱚᱢᱮᱧ ᱮᱜᱮᱨ ᱠᱮᱫ ᱠᱚᱣᱟ ᱦᱟᱱᱟ ᱱᱚᱣᱟ ᱛᱩᱞᱩᱡ᱾ ᱫᱚᱥᱟᱨ ᱦᱤᱞᱚᱜ ᱦᱚᱲᱤᱧ ᱡᱟᱣᱨᱟ ᱠᱮᱫ ᱠᱚᱣᱟ᱾ ᱵᱤᱪᱟᱹᱨ ᱨᱮᱱᱟᱜ ᱨᱟᱭ ᱥᱟᱱᱟᱢ ᱦᱚᱲᱟᱜ ᱜᱮ ᱢᱤᱫ, ᱡᱮ ᱟᱢ ᱫᱚᱢ ᱰᱟᱹᱱ ᱜᱮᱭᱟ᱾ ᱦᱩᱠᱨᱟᱹᱣ ᱟᱛᱮ ᱨᱟᱜ ᱨᱟᱜ ᱠᱟᱛᱮ ᱢᱟᱹᱡᱷᱤ ᱦᱟᱲᱟᱢ ᱴᱷᱮᱱᱤᱧ ᱱᱮᱦᱚᱨ ᱞᱮᱱᱟ, ᱢᱮᱱᱠᱷᱟᱱ ᱱᱟᱥᱮ ᱦᱚᱸ ᱤᱧᱟᱜ ᱠᱟᱛᱷᱟ ᱵᱟᱝ ᱡᱚᱣᱟᱣ ᱞᱮᱱᱟ᱾ ᱠᱷᱟᱹᱞᱤ ᱢᱤᱫᱴᱟᱝ ᱜᱮ ᱠᱟᱛᱷᱟ, ᱡᱮ ᱟᱢ ᱫᱚᱢ ᱵᱟᱹᱲᱤᱡ ᱜᱮᱭᱟ᱾ ᱢᱩᱪᱟᱹᱫ ᱨᱮ ᱢᱟᱹᱡᱷᱤ ᱦᱟᱲᱟᱢᱮ ᱞᱟᱹᱭ ᱠᱮᱫᱟ, "ᱜᱟᱯᱟ ᱟᱹᱭᱩᱵᱚᱜ ᱢᱟᱲᱟᱝ ᱨᱮ ᱱᱚᱣᱟ ᱟᱛᱳ ᱠᱷᱚᱱ ᱩᱰᱩᱠ ᱪᱟᱞᱟᱜ ᱢᱮ᱾" ᱫᱚᱥᱟᱨ ᱦᱤᱞᱚᱜ ᱥᱟᱱᱟᱢᱟᱜ ᱥᱟᱢᱴᱟᱣ ᱠᱟᱛᱮ ᱢᱩᱞᱤᱱ ᱢᱮᱫᱦᱟ ᱨᱮᱱᱟᱜ ᱢᱮᱫ ᱫᱟᱜ ᱡᱚᱫ ᱠᱟᱛᱮ ᱞᱮᱸᱜᱟ ᱛᱤᱨᱮ ᱟᱢ ᱟᱨ ᱡᱚᱡᱚᱢ ᱛᱤᱨᱮ ᱜᱷᱮᱸᱴᱢᱚᱴ ᱥᱟᱵ ᱠᱟᱛᱮ ᱩᱞ ᱜᱷᱩᱴᱩ ᱠᱷᱚᱱ ᱞᱟᱝ ᱚᱰᱚᱠ ᱦᱮᱡ ᱟᱠᱟᱱᱟ ᱡᱟᱭᱡᱩᱜᱽ ᱞᱮᱠᱟ᱾ ᱥᱮᱨᱢᱟ ᱫᱚ ᱟᱡ ᱟᱭᱳᱣᱟᱜ ᱡᱚᱞᱚᱱ ᱡᱤᱣᱤ ᱨᱮᱱᱟᱜ ᱠᱟᱛᱷᱟ ᱟᱸᱡᱚᱢ ᱠᱟᱛᱮ ᱟᱹᱰᱤ ᱫᱩᱠᱮ ᱟᱴᱠᱟᱨ ᱠᱮᱫᱟ᱾ ᱠᱩᱞᱤ ᱠᱮᱫᱮᱭᱟᱭ, "ᱟᱪᱪᱷᱟ, ᱵᱟᱵᱟᱦᱟᱜ ᱦᱚᱥᱯᱤᱴᱟᱞ ᱨᱮᱱᱟᱜ ᱢᱮᱰᱤᱠᱮᱞ ᱥᱟᱨᱴᱤᱯᱷᱤᱠᱮᱴ ᱢᱮᱱᱟᱜᱼᱟ ᱥᱮ ᱵᱟᱝ?" ᱟᱡ ᱟᱭᱳᱭ ᱞᱟᱹᱭ ᱠᱮᱫᱟ, "ᱱᱚᱣᱟ ᱵᱮᱜᱽ ᱨᱮᱜᱮ ᱧᱮᱞ ᱢᱮ, ᱪᱮᱫ ᱠᱚᱪᱚ ᱰᱟᱠᱛᱟᱨ ᱵᱟᱹᱵᱩᱭ ᱮᱢ ᱠᱟᱣᱫᱤᱧᱟ᱾" ᱧᱮᱞ ᱠᱮᱫᱟᱭ, ᱱᱚᱣᱟ ᱨᱮᱢᱟ ᱯᱷᱟᱨᱪᱟ ᱯᱷᱟᱨᱪᱤ ᱚᱞ ᱢᱮᱱᱟᱜᱼᱟ ᱡᱮ ᱥᱴᱨᱳᱠ ᱛᱮ ᱡᱤᱣᱤ ᱪᱟᱞᱟᱣ ᱟᱠᱟᱱ ᱛᱟᱭᱟ᱾ ᱥᱮᱨᱢᱟᱣᱟᱜ ᱫᱚ ᱵᱚᱦᱚᱜ ᱞᱚᱞᱚ ᱪᱟᱵᱟᱭᱮᱱ ᱛᱟᱭᱟ᱾ ᱟᱡ ᱟᱭᱳ ᱥᱟᱵ ᱠᱟᱛᱮ ᱜᱳᱯᱟᱞᱯᱩᱨ ᱠᱷᱚᱱ ᱟᱹᱰᱤ ᱩᱥᱟᱹᱨᱟ ᱜᱟᱹᱲᱤᱛᱮ ᱩᱞᱜᱷᱩᱴᱩᱭ ᱦᱮᱡ ᱮᱱᱟ᱾ ᱢᱟᱹᱡᱷᱤ ᱦᱟᱲᱟᱢᱮ ᱢᱮᱛᱟᱭ ᱠᱟᱱᱟ, "ᱱᱤᱛᱚᱜ ᱜᱮ ᱟᱛᱳ ᱦᱚᱲ ᱡᱟᱣᱨᱟ ᱠᱚᱢ᱾" ᱢᱟᱹᱡᱷᱤ ᱦᱟᱲᱟᱢ ᱢᱟ ᱵᱚᱛᱚᱨ ᱛᱮ ᱛᱷᱟᱨᱛᱷᱟᱨᱟᱜ ᱠᱟᱱᱟᱭ ᱟᱨ ᱜᱚᱰᱮᱛᱮ ᱯᱷᱳᱱ ᱟᱫᱮᱭᱟ ᱟᱨ ᱡᱟᱣᱨᱟ ᱦᱚᱦᱚ ᱠᱮᱫᱟᱭ᱾ ᱟᱠᱷᱲᱟ ᱨᱮ ᱢᱟᱹᱡᱷᱤ ᱦᱟᱲᱟᱢ, ᱥᱮᱨᱢᱟ ᱟᱨ ᱟᱡ ᱟᱭᱳ ᱛᱟᱠᱚ ᱠᱚ ᱫᱩᱲᱩᱵ ᱢᱟᱲᱟᱝ ᱟᱠᱟᱱᱟ᱾ ᱢᱤᱫ ᱵᱟᱨ, ᱢᱤᱫ ᱵᱟᱨ ᱛᱮᱠᱚ ᱦᱮᱡ ᱡᱟᱣᱨᱟᱭᱮᱱᱟ᱾ ᱢᱟᱹᱡᱷᱤ ᱦᱟᱲᱟᱢ ᱟᱫᱚᱭ ᱞᱟᱹᱭ ᱠᱮᱫᱟ, "ᱢᱟ ᱛᱟᱦᱚᱞᱮ ᱞᱟᱹᱭ ᱢᱮ ᱥᱮᱨᱢᱟ, ᱪᱮᱫ ᱠᱷᱟᱹᱛᱤᱨ ᱫᱚᱢ ᱡᱟᱣᱨᱟ ᱟᱠᱟᱫ ᱞᱮᱭᱟ ᱩᱱᱟᱹᱜ ᱦᱟᱹᱨᱩ ᱯᱷᱟᱹᱨᱩ?" ᱥᱮᱨᱢᱟᱭ ᱞᱟᱹᱭ ᱠᱮᱫᱟ, "ᱦᱮᱡ ᱟᱠᱟᱱ ᱥᱟᱱᱟᱢ ᱠᱚᱜᱮ ᱡᱚᱠᱷᱟ ᱡᱟᱹᱱᱤᱡ ᱜᱩᱱ ᱢᱟᱱᱚᱛ ᱡᱚᱦᱟᱨ᱾ ᱯᱟᱨᱚᱢ ᱟᱠᱟᱱ ᱚᱠᱛᱚ ᱨᱮ ᱱᱚᱣᱟ ᱟᱛᱳ ᱠᱷᱚᱱ ᱤᱧ ᱟᱭᱳ ᱛᱟᱹᱞᱤᱧ ᱞᱟᱜᱟ ᱩᱰᱩᱝ ᱨᱮᱱᱟᱜ ᱚᱡᱮ ᱫᱚ ᱪᱮᱫ ᱢᱟᱹᱡᱷᱤ ᱵᱟᱵᱟ?" ᱤᱱᱠᱷᱟᱱ ᱜᱮ ᱥᱟᱱᱟᱢ ᱟᱛᱳ ᱦᱚᱲ ᱠᱚ ᱜᱟᱨᱡᱟᱣ ᱟᱨ ᱫᱟᱹᱲ ᱵᱮᱨᱮᱫ ᱠᱟᱛᱮ ᱠᱚ ᱢᱮᱱ ᱠᱮᱫᱟ, "ᱟᱢ ᱟᱭᱳ ᱫᱚᱭ ᱵᱟᱹᱲᱤᱡ ᱢᱚᱱᱮ ᱦᱚᱲ ᱠᱟᱱᱟᱭ᱾ ᱟᱢ ᱟᱭᱳ ᱥᱩᱢᱩᱝ ᱫᱚ ᱵᱟᱝ, ᱵᱤᱡᱚᱭ ᱵᱟᱹᱦᱩ ᱦᱚᱸᱞᱮ ᱞᱟᱜᱟ ᱩᱰᱩᱝ ᱟᱠᱟᱫᱮᱭᱟ ᱚᱱᱟ ᱠᱷᱟᱹᱛᱤᱨ ᱛᱮᱜᱮ᱾" ᱥᱟᱱᱟᱢ ᱦᱚᱲ ᱟᱹᱰᱤ ᱜᱚᱨᱚᱵ ᱟᱛᱮ ᱠᱚ ᱞᱟᱹᱭ ᱠᱮᱫᱟ, "ᱡᱟᱦᱟᱸᱭ ᱜᱮ ᱵᱟᱹᱲᱤᱡ ᱢᱚᱱᱮ ᱠᱟᱱᱟᱭ, ᱩᱱᱤ ᱜᱮᱞᱮ ᱞᱟᱜᱟ ᱩᱰᱩᱝᱮᱭᱟ ᱱᱚᱣᱟ ᱩᱞᱜᱷᱩᱴᱩ ᱠᱷᱚᱱ᱾" ᱢᱟᱹᱡᱷᱤ ᱦᱟᱲᱟᱢᱮ ᱞᱟᱹᱭ ᱠᱮᱫᱟ, "ᱛᱷᱤᱨ ᱞᱮᱱ ᱯᱮ ᱢᱤᱫ ᱜᱷᱟᱹᱲᱤᱡ᱾ ᱧᱮᱞ ᱢᱮ ᱥᱮᱨᱢᱟ, ᱟᱢ ᱟᱭᱳ ᱫᱚ ᱵᱟᱹᱲᱤᱡ ᱢᱚᱱᱮ ᱦᱚᱲ ᱠᱟᱱ ᱛᱮᱜᱮ ᱱᱚᱝᱠᱟᱱ ᱠᱟᱹᱢᱤ ᱫᱚ᱾ ᱟᱢ ᱵᱟᱵᱟ ᱟᱨ ᱟᱢ ᱵᱟᱵᱟᱭᱳ ᱛᱟᱭᱚᱢ ᱡᱟᱛᱮ ᱮᱴᱟᱜ ᱦᱚᱲᱟᱜ ᱡᱤᱣᱤ ᱟᱞᱚ ᱱᱟᱥᱟᱜ ᱢᱟ, ᱚᱱᱟ ᱠᱷᱟᱹᱛᱤᱨ ᱱᱚᱝᱠᱟᱱ ᱠᱟᱹᱢᱤ᱾" ᱡᱷᱚᱛᱚ ᱜᱮ ᱪᱩᱯᱪᱟᱯ ᱠᱚ ᱟᱸᱡᱚᱢ ᱮᱫᱟ᱾ ᱥᱮᱨᱢᱟ ᱞᱟᱹᱭ ᱨᱩᱣᱟᱹᱲ ᱠᱮᱫᱟ, "ᱯᱨᱚᱢᱟᱱ ᱫᱮᱱ ᱡᱮ ᱤᱧ ᱟᱭᱳ ᱟᱨ ᱤᱧ ᱵᱟᱵᱟᱭᱳᱣᱟᱜ ᱡᱤᱣᱤ ᱱᱟᱥᱟᱣ ᱠᱷᱟᱹᱛᱤᱨ ᱤᱧ ᱟᱭᱳ ᱜᱮ ᱫᱟᱭᱤ᱾" ᱠᱤᱪᱷᱩ ᱜᱟᱱ ᱦᱚᱲ ᱠᱚ ᱢᱮᱱ ᱠᱮᱫᱟ, "ᱚᱱᱟ ᱫᱚ ᱟᱢ ᱵᱟᱵᱟ ᱟᱨ ᱟᱢ ᱵᱟᱵᱟᱭᱳ ᱠᱩᱞᱤ ᱟᱹᱜᱩ ᱠᱤᱱ ᱢᱮ᱾" ᱤᱱᱠᱷᱟᱱ ᱜᱮ ᱥᱮᱨᱢᱟ ᱟᱡ ᱟᱭᱳᱭ ᱢᱮᱱ ᱠᱮᱫᱟ, "ᱪᱚᱞᱚ ᱵᱮᱴᱟ, ᱟᱞᱟᱝ ᱫᱚ ᱱᱚᱰᱮ ᱠᱷᱚᱱ ᱫᱚᱞᱟᱝ ᱧᱤᱨ ᱡᱚᱝᱟ᱾" ᱟᱪᱠᱟ ᱜᱮ ᱥᱮᱨᱢᱟ ᱫᱚ ᱵᱮᱜᱽ ᱠᱷᱚᱱ ᱵᱟᱵᱟᱦᱟᱜ ᱢᱮᱰᱤᱠᱮᱞ ᱥᱟᱨᱴᱤᱯᱷᱤᱠᱮᱴ ᱩᱰᱩᱝ ᱠᱟᱛᱮ ᱢᱚᱬᱮ ᱦᱚᱲᱮ ᱩᱫᱩᱜ ᱟᱫ ᱠᱚᱣᱟ᱾ ᱢᱟᱹᱡᱷᱤ ᱦᱟᱲᱟᱢ ᱠᱚ ᱮᱢᱟᱫᱮᱭᱟ᱾ ᱥᱩᱥᱟᱱᱛᱚ ᱧᱮᱞ ᱦᱚᱪᱚ ᱠᱮᱫᱮᱭᱟ᱾ ᱞᱟᱹᱭᱟᱫ ᱠᱚᱣᱟᱭ ᱡᱮ ᱵᱟᱝᱢᱟ ᱱᱚᱣᱟ ᱨᱮ ᱯᱷᱟᱨᱪᱟ ᱯᱷᱟᱨᱪᱤ ᱚᱞ ᱢᱮᱱᱟᱜᱼᱟ, ᱥᱮᱨᱢᱟ ᱟᱡ ᱵᱟᱵᱟ ᱫᱚ ᱥᱴᱨᱳᱠ ᱛᱮ ᱡᱤᱣᱤ ᱪᱟᱞᱟᱣ ᱟᱠᱟᱱ ᱛᱟᱭᱟ᱾ ᱱᱚᱣᱟ ᱟᱸᱡᱚᱢ ᱠᱟᱛᱮ ᱡᱷᱚᱛᱚ ᱦᱚᱲ ᱵᱚᱦᱚᱜ ᱛᱤᱨᱩᱵ ᱠᱟᱛᱮ ᱜᱮ ᱢᱮᱱᱟᱜ ᱠᱚᱣᱟ᱾ ᱥᱮᱨᱢᱟᱭ ᱞᱟᱹᱭ ᱠᱮᱫᱟ, ᱥᱟᱱᱟᱢ ᱠᱚ ᱵᱮᱥᱛᱮ ᱟᱸᱡᱚᱢ ᱯᱮ᱾ ᱱᱚᱣᱟ ᱰᱤᱡᱤᱴᱮᱞ ᱡᱩᱜᱽ ᱨᱮ ᱦᱚᱲ ᱪᱟᱸᱫᱚ ᱨᱮᱠᱚ ᱫᱮᱡ ᱦᱤᱡᱩᱜ ᱠᱟᱱᱟ, ᱢᱚᱝᱜᱚᱞ ᱜᱨᱚᱦᱚ ᱨᱮ ᱡᱟᱭᱜᱟ ᱠᱚ ᱠᱤᱨᱤᱧ ᱟᱹᱠᱷᱨᱤᱧ ᱮᱫᱟ, ᱫᱟᱜ ᱞᱟᱛᱟᱨ ᱨᱮ ᱜᱤᱨᱟᱹᱵᱟᱹᱥᱤ ᱠᱟᱛᱮ ᱢᱮᱱᱟᱜ ᱠᱚᱣᱟ, ᱜᱚᱴᱟ ᱟᱥᱢᱟᱱ ᱨᱮᱠᱚ ᱩᱰᱟᱹᱣ ᱵᱟᱲᱟᱜ ᱠᱟᱱᱟ ᱟᱨ ᱟᱵᱚ ᱟᱹᱛᱩ ᱫᱤᱥᱚᱢ ᱦᱚᱲ ᱦᱤᱸᱥᱟᱹ ᱥᱩᱭᱟᱹ ᱰᱟᱹᱱ ᱰᱟᱹᱯᱟᱹᱱ ᱛᱮᱵᱚᱱ ᱜᱩᱡᱩᱜ ᱠᱟᱱᱟ᱾ ᱛᱮᱦᱮᱧ ᱠᱷᱚᱱ ᱟᱹᱞᱤᱧ ᱫᱚ ᱱᱚᱰᱮ ᱜᱮᱞᱤᱧ ᱛᱟᱦᱮᱱᱟ, ᱥᱟᱶᱛᱮ ᱵᱤᱡᱚᱭ ᱵᱟᱹᱦᱩ ᱦᱚᱸ ᱨᱩᱣᱟᱹᱲ ᱟᱹᱜᱩ ᱨᱮᱱᱟᱜ ᱵᱮᱵᱚᱥᱛᱷᱟᱭ ᱯᱮ᱾ ᱡᱟᱦᱟᱸᱭ ᱜᱮ ᱜᱩᱡᱩᱜ ᱠᱟᱱᱟᱭ, ᱠᱷᱟᱹᱞᱤ ᱨᱟᱺᱰᱤ ᱟᱨ ᱮᱠᱞᱟ ᱮᱠᱞᱤ ᱦᱚᱲ ᱜᱮᱯᱮ ᱫᱳᱥᱮᱫ ᱠᱚᱣᱟ, ᱡᱟᱦᱟᱸᱭ ᱨᱮᱱ ᱫᱚ ᱚᱠᱚᱭ ᱦᱚᱸ ᱵᱟᱹᱱᱩᱜ ᱠᱚᱣᱟ ᱞᱟᱹᱞᱟᱹᱭ ᱦᱚᱲ᱾ ᱥᱟᱹᱨᱤᱜᱮ ᱡᱩᱫᱤ ᱤᱧ ᱟᱭᱳ ᱵᱟᱹᱲᱤᱡ ᱢᱚᱱᱮ ᱦᱚᱲ ᱠᱟᱱ ᱠᱷᱟᱱ, ᱛᱚᱵᱮ ᱪᱮᱫᱟᱜ ᱜᱳᱯᱟᱞᱯᱩᱨ ᱦᱚᱲ ᱫᱚ ᱵᱟᱠᱚ ᱫᱳᱥ ᱞᱮᱫᱮᱭᱟ ᱦᱟᱱᱟ ᱱᱚᱣᱟ? ᱞᱟᱹᱭ ᱯᱮ ᱢᱟ ᱡᱷᱚᱛᱚ ᱦᱚᱲ, ᱥᱟᱹᱨᱤ ᱠᱟᱛᱷᱟ ᱞᱟᱹᱭ ᱯᱮᱥᱮ, ᱟᱵᱚ ᱱᱚᱣᱟ ᱥᱚᱢᱟᱡᱽ ᱨᱮ ᱟᱥᱚᱞ ᱨᱩᱯ ᱛᱮ ᱠᱟᱹᱭ ᱫᱚ ᱚᱠᱚᱭᱟᱜ? ᱡᱩᱣᱟᱹᱱ ᱠᱚᱣᱟᱜ ᱟᱠᱷᱲᱟ ᱨᱮ ᱠᱟᱹᱦᱱᱤ ᱯᱮ ᱟᱸᱡᱚᱢ ᱠᱮᱫᱟ᱾ ᱱᱤᱭᱟᱹ ᱠᱟᱹᱦᱱᱤ ᱫᱚᱭ ᱚᱞ ᱟᱠᱟᱫᱟ ᱟᱨᱮ ᱞᱟᱹᱭ ᱠᱮᱫᱟ ᱠᱩᱱᱟᱨᱟᱢ ᱢᱩᱨᱢᱩ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱩᱪᱷᱟᱹᱱᱚᱜᱼᱟ ᱟᱸᱡᱚᱢᱤᱭᱟᱹ ᱟᱠᱷᱲᱟ᱾ ᱱᱤᱛᱚᱜ ᱫᱚ ᱟᱸᱡᱚᱢ ᱯᱮ ᱜᱩᱨᱩ ᱪᱚᱨᱚᱱ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱜᱩᱨᱩ ᱪᱚᱨᱚᱱ ᱢᱟᱱᱰᱤ ᱟᱨ ᱥᱩᱵᱷᱟᱥ ᱴᱩᱰᱩ᱾ ᱪᱚᱵᱮ ᱪᱚᱵᱮ ᱫᱟᱜ ᱨᱮ ᱦᱤᱞᱤ ᱫᱟᱫᱟᱧ ᱠᱤᱱ ᱟᱹᱛᱩᱭᱮ ᱫᱚ, ᱦᱤᱞᱤ ᱫᱟᱫᱟᱧ ᱠᱤᱱ ᱟᱹᱛᱩᱭᱮ ᱫᱚ᱾ ᱫᱟᱫᱟᱧᱟ ᱛᱤᱨᱭᱳ ᱦᱤᱞᱤᱧᱟ ᱰᱩᱨᱭᱟᱹ ᱛᱟᱞᱟ ᱡᱩᱞᱟ ᱨᱮ ᱱᱩᱯᱮ ᱞᱮ ᱫᱚ, ᱛᱟᱞᱟ ᱡᱩᱞᱟ ᱨᱮ ᱱᱩᱯᱮ ᱞᱮ ᱫᱚ᱾ ᱜᱮᱫᱚ᱾ ᱫᱟᱫᱟᱧᱟ ᱛᱤᱨᱭᱳ ᱦᱤᱞᱤᱧᱟ ᱰᱩᱨᱩᱭᱟᱹ ᱛᱟᱞᱟ ᱡᱩᱞᱟ ᱨᱮ ᱱᱩᱯᱮ ᱞᱮᱫᱚ, ᱛᱟᱞᱟ ᱡᱩᱞᱟ ᱨᱮ ᱱᱩᱯᱮ ᱞᱮᱫᱚ᱾ ᱪᱮᱵᱮ ᱪᱮᱵᱮ ᱫᱟᱜ ᱨᱮ ᱦᱤᱞᱤ ᱫᱟᱫᱟᱧ ᱠᱤᱱ ᱟᱹᱛᱩᱭᱮ ᱫᱚ, ᱦᱤᱞᱤ ᱫᱟᱫᱟᱧ ᱠᱤᱱ ᱟᱹᱛᱩᱭᱮ ᱫᱚ᱾ ᱜᱩᱨᱩᱪᱚᱨᱚᱱ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱪᱚᱨᱚᱱ ᱢᱟᱱᱰᱤ ᱟᱨ ᱥᱩᱵᱷᱟᱥ ᱴᱩᱰᱩ᱾ ᱟᱨ ᱱᱤᱭᱟᱹ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾